ᱥᱟᱱᱟᱢ ᱠᱚ ᱡᱚᱦᱟᱨ᱾ ᱱᱤᱛᱚᱜ ᱟᱯᱮ ᱥᱟᱱᱟᱢ ᱠᱚ ᱥᱟᱢᱟᱝ ᱨᱮ ᱫᱟᱹᱭ ᱯᱟᱨᱵᱚᱛᱤ ᱢᱩᱨᱢᱩ ᱥᱟᱞᱟᱜ ᱨᱚᱯᱚᱲ ᱟᱠᱟᱱ ᱠᱟᱛᱷᱟ ᱠᱚᱧ ᱥᱚᱫᱚᱨ ᱟᱯᱮ ᱠᱟᱱ ᱛᱟᱵᱚᱱᱟ᱾ ᱛᱚᱵᱮ ᱵᱟᱹᱲᱤᱡᱟᱜ ᱠᱚᱫᱚ ᱵᱟᱨᱜᱤᱞ ᱠᱟᱛᱮ ᱵᱩᱜᱤᱭᱟᱜ ᱜᱮ ᱚᱱᱛᱚᱨ ᱟᱛᱢᱟ ᱨᱮ ᱛᱟᱹᱯᱩᱜ ᱥᱟᱹᱨᱤ ᱠᱟᱛᱮ ᱫᱮ ᱟᱯᱮ ᱥᱟᱱᱟᱢ ᱠᱚᱣᱟᱜ ᱦᱚᱸ ᱩᱭᱦᱟᱹᱨ ᱫᱤᱥᱟᱹ ᱵᱟᱨᱯᱚᱫ ᱟᱲᱟᱝ ᱠᱚᱢᱮᱱᱴ ᱛᱟᱞᱟᱛᱮ ᱥᱚᱫᱚᱨ ᱥᱟᱢᱟᱝ ᱛᱟᱵᱚᱱ ᱯᱮ᱾ ᱛᱚᱵᱮ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱᱟ, ᱚᱱᱟ ᱨᱟᱹᱯᱩᱫᱚᱜ ᱠᱟᱱ ᱥᱚᱝᱥᱟᱨ ᱪᱤᱠᱟᱹᱛᱮᱵᱚ ᱵᱮᱱᱟᱣ ᱵᱮᱨᱮᱫᱟ, ᱱᱚᱣᱟ ᱛᱚᱯᱟᱜᱚᱜ ᱠᱟᱱ ᱥᱟᱹᱜᱟᱹᱭ ᱪᱤᱠᱟᱹᱛᱮᱵᱚ ᱛᱚᱯᱚᱞ ᱡᱚᱲᱟᱣ ᱨᱩᱣᱟᱹᱲᱟ᱾ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱᱟ, ᱱᱚᱣᱟ ᱤᱫᱤ ᱠᱟᱛᱮ ᱟᱯᱮᱭᱟᱜ ᱵᱩᱜᱤ ᱦᱚᱨ ᱫᱤᱥᱟᱹ ᱩᱫᱩᱜ ᱟᱹᱧ ᱛᱟᱵᱚᱱ ᱯᱮ, ᱡᱮ ᱚᱠᱟ ᱞᱮᱠᱟᱨᱮ ᱟᱨ ᱚᱠᱟ ᱞᱮᱠᱟᱛᱮ ᱱᱚᱣᱟ ᱵᱩᱜᱤ ᱦᱚᱨ ᱰᱟᱦᱟᱨ ᱵᱚ ᱥᱟᱵ ᱨᱟᱠᱟᱵ ᱫᱟᱲᱮᱭᱟᱜᱼᱟ ᱢᱮᱱᱛᱮ᱾ ᱦᱮᱞᱳ᱾ ᱦᱮᱞᱳ᱾ ᱦᱮᱸ, ᱞᱟᱹᱭ ᱢᱮ᱾ ᱦᱮᱸ ᱫᱟᱹᱭ, ᱡᱚᱦᱟᱨ ᱜᱮ᱾ ᱦᱳᱭ, ᱡᱚᱦᱟᱨ ᱜᱮ᱾ ᱦᱮᱸ, ᱪᱮᱫ ᱠᱚᱢ ᱪᱤᱠᱟᱹ ᱵᱟᱲᱟᱭᱟ? ᱪᱮᱫ ᱦᱚᱸ ᱵᱟᱝᱟ, ᱱᱤᱛᱚᱜ ᱱᱟᱦᱟᱜ ᱩᱛᱩᱧ ᱪᱚᱸᱫᱟᱭ ᱞᱟᱜᱟᱫ᱾ ᱚ᱾ ᱦᱳᱭ, ᱟᱫᱚ ᱦᱚᱞᱟᱧ ᱯᱷᱳᱱ ᱞᱮᱫ ᱛᱟᱦᱮᱸᱫ, ᱦᱚᱞᱟ ᱢᱟ ᱵᱟᱢ ᱨᱤᱥᱤᱵᱷ ᱞᱟᱜᱼᱟ᱾ ᱪᱮᱫ ᱠᱚ ᱯᱟᱞᱮᱢ ᱠᱟᱹᱢᱤ ᱠᱟᱱ ᱛᱟᱦᱮᱸᱫ? ᱪᱮᱫ ᱦᱚᱸ ᱵᱟᱝᱟ, ᱦᱟᱹᱱᱤ ᱱᱟᱹᱭ ᱠᱚ ᱯᱷᱳᱱᱮᱜᱼᱟ, ᱮᱱᱠᱷᱟᱱ ᱩᱱᱠᱩ ᱥᱟᱞᱟᱜ ᱨᱚᱯᱚᱲ ᱛᱮᱦᱚᱸ ᱟᱨ ᱱᱚᱛᱮ ᱫᱟᱠᱟ ᱩᱛᱩ ᱪᱚᱸᱫᱟ, ᱪᱤᱠᱟᱹᱛᱮ ᱱᱚᱰᱮ ᱵᱟᱹᱧ ᱪᱚᱸᱫᱟᱭ ᱨᱮᱦᱚᱸ ᱢᱩᱥᱠᱤᱞ ᱫᱚ᱾ ᱟᱨ ᱩᱱᱟᱹᱜ ᱜᱷᱟᱹᱲᱤᱡ ᱢᱟ ᱱᱟᱦᱟᱜ ᱤᱧ ᱦᱚᱸ ᱥᱚᱢᱚᱭ ᱵᱟᱹᱧ ᱮᱢ ᱫᱟᱲᱮᱭᱟᱜᱼᱟ ᱥᱮ᱾ ᱦᱳᱭ, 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 ᱦᱳᱭ᱾ ᱟᱨ ᱠᱟᱹᱢᱤ ᱴᱟᱭᱤᱢ ᱨᱮᱢᱟ ᱱᱟᱦᱟᱜ ᱠᱟᱹᱢᱤ ᱦᱩᱭᱩᱜ ᱜᱮᱭᱟ ᱱᱟᱦᱟᱜ, ᱠᱟᱹᱢᱤ ᱤᱧᱟᱹᱜ ᱪᱟᱞᱟᱣ ᱦᱳᱭ, ᱩᱱᱠᱩ ᱡᱩᱫᱤ ᱴᱟᱭᱤᱢ ᱨᱮ ᱫᱟᱠᱟ ᱩᱛᱩ ᱵᱟᱹᱧ ᱪᱚᱸᱫᱟ ᱟᱠᱚᱣᱟ, ᱮᱱᱠᱷᱟᱱ ᱢᱟ ᱟᱹᱲᱤᱥᱚᱜᱼᱟ ᱠᱚ ᱥᱮ᱾ ᱟᱨ ᱡᱩᱫᱤ ᱡᱟᱦᱟᱸ ᱞᱮᱠᱟ ᱨᱚᱸᱜᱚᱭᱟᱹᱧ ᱪᱮ ᱡᱟᱞᱟᱫᱟᱹᱧ, ᱚᱱᱛᱮ ᱦᱚᱸ ᱛᱚᱠᱚ ᱟᱹᱲᱤᱥᱚᱜᱼᱟ᱾ ᱦᱳᱭ, ᱟᱫᱚ ᱠᱟᱹᱢᱤ ᱨᱮᱱᱟᱜ ᱫᱚ ᱠᱟᱹᱢᱤ ᱞᱮᱠᱟ ᱜᱮ ᱦᱩᱭᱩᱜᱼᱟ᱾ ᱟᱫᱚ ᱤᱭᱟᱹ, ᱪᱮᱫ ᱠᱚᱢ ᱩᱭᱦᱟᱹᱨ ᱵᱟᱲᱟ ᱠᱮᱜᱼᱟ ᱢᱟᱥᱮ? ᱤᱭᱟᱹ, ᱪᱮᱫ ᱨᱮᱭᱟᱜ ᱱᱟᱦᱟᱜ? ᱦᱳᱭ, ᱚᱱᱟ ᱜᱟᱞᱢᱟᱨᱟᱣ ᱠᱚᱜᱮ ᱪᱮᱫ ᱠᱚᱢ ᱩᱭᱦᱟᱹᱨ ᱵᱟᱲᱟ ᱠᱮᱜᱼᱟ? ᱤᱭᱟᱹ, ᱫᱩᱲᱩᱵ ᱨᱮᱭᱟᱜ, ᱫᱩᱯᱲᱩᱵ ᱨᱮᱭᱟᱜ ᱥᱮ ᱪᱮᱫ? ᱦᱳᱭ, ᱦᱳᱭ, ᱚᱱᱟ ᱠᱚ ᱡᱟᱦᱟᱸ ᱟᱨᱦᱚᱸ ᱜᱚᱢᱠᱮ ᱠᱚᱠᱚ ᱯᱷᱳᱱᱟᱢ ᱠᱟᱜ ᱫᱚ, ᱚᱱᱟ ᱤᱫᱤ ᱠᱟᱛᱮ ᱟᱨ ᱪᱮᱫ ᱠᱚᱢ ᱩᱭᱦᱟᱹᱨ ᱵᱟᱲᱟ ᱠᱮᱜᱼᱟ, ᱪᱮᱫ ᱵᱚ ᱪᱮᱠᱟᱭᱟ ᱟᱢᱟᱜ ᱦᱤᱥᱟᱹᱵ ᱛᱮ ᱠᱷᱚᱱ? ᱤᱧ ᱢᱟ ᱱᱚᱣᱟ ᱡᱟᱦᱟᱸᱧ ᱢᱮᱛᱟᱢ ᱠᱟᱱ ᱛᱟᱦᱮᱸᱫ, ᱚᱱᱟ ᱠᱚᱜᱮᱧ ᱢᱮᱱᱮᱜᱼᱟ᱾ ᱟᱫᱚ ᱪᱮᱫ ᱵᱚ ᱪᱮᱠᱟᱭᱟ ᱟᱢ ᱥᱮᱫ ᱠᱷᱚᱱ, ᱡᱩᱫᱤ ᱫᱤᱥ ᱦᱩᱫᱤᱥ ᱮᱴᱟᱜ ᱜᱚᱢᱠᱮ ᱠᱚᱠᱚ ᱮᱢ ᱟᱠᱟᱫ ᱢᱮᱭᱟ? ᱚᱱᱠᱟ ᱢᱟ ᱪᱮᱫ ᱦᱚᱸ ᱟᱹᱣᱨᱤ ᱠᱚ ᱤᱢᱟᱹᱧᱟ᱾ ᱟᱫᱚ ᱤᱧ ᱫᱩᱧ ᱢᱮᱱᱮᱫᱼᱟ, ᱫᱩᱯᱲᱩᱵ ᱵᱚᱱ ᱫᱚᱦᱚᱭᱟ, ᱡᱩᱫᱤ ᱟᱢ ᱚᱱᱟ ᱠᱚᱨᱮ ᱱᱚᱢᱵᱚᱨᱮᱢ ᱧᱟᱢᱮᱫ ᱠᱷᱟᱱ ᱤᱢᱟᱹᱧ ᱢᱮ, ᱯᱟᱨᱜᱟᱱᱟ, ᱢᱟᱹᱡᱷᱤ ᱯᱟᱨᱜᱟᱱᱟ ᱠᱚᱣᱟᱜ᱾ ᱦᱳᱭ, ᱦᱳᱭ, ᱦᱳᱭ᱾ ᱪᱮᱫᱟᱜ ᱟᱵᱚ ᱡᱷᱟᱲᱠᱷᱚᱸᱰ ᱨᱮᱭᱟᱜ ᱫᱚ ᱱᱟᱦᱟᱜ ᱤᱧ ᱫᱚ ᱱᱟᱦᱟᱜ ᱩᱱᱟᱹᱜ ᱥᱚᱵ ᱵᱟᱹᱧ ᱵᱟᱲᱟᱭᱟ ᱱᱟᱦᱟᱜ᱾ ᱦᱳᱭ, ᱦᱳᱭ᱾ ᱦᱳᱭ, ᱟᱫᱚ ᱠᱚ ᱢᱤᱛᱟᱹᱧ ᱠᱟᱱᱟ, ᱟᱢᱜᱮ ᱫᱩᱯᱲᱩᱵ ᱮᱢ ᱫᱚᱦᱚ ᱞᱮᱠᱷᱟᱱ ᱱᱟᱯᱟᱭᱚᱜᱼᱟ᱾ ᱦᱳᱭ, ᱫᱩᱯᱲᱩᱵ ᱫᱚᱦᱚ ᱮᱱᱟᱝ ᱜᱮ ᱵᱮᱥᱚᱜᱚᱜᱼᱟ, ᱪᱮᱫᱟᱜ ᱥᱮ ᱱᱚᱝᱠᱟ ᱛᱟᱞᱟ ᱨᱮ ᱱᱟᱦᱟᱜ ᱜᱤᱫᱽᱨᱟᱹ ᱵᱤᱱ ᱫᱚᱦᱚ ᱟᱠᱟᱫ ᱠᱤᱱᱟ, ᱟᱹᱰᱤ ᱡᱳᱨ ᱡᱷᱟᱢᱮᱞᱟ ᱨᱮ ᱵᱤᱱ ᱫᱚᱦᱚ ᱟᱠᱟᱫ ᱠᱤᱱᱟ ᱱᱟᱦᱟᱜ᱾ ᱦᱳᱭ᱾ ᱟᱡ ᱥᱮᱫ ᱠᱷᱚᱱ ᱦᱚᱸ ᱵᱟᱹᱠᱤᱱ ᱮᱢ ᱫᱟᱲᱮᱭᱟᱜ ᱠᱟᱱᱟ ᱟᱨ ᱟᱢ ᱥᱮᱫ ᱠᱷᱚᱱ ᱦᱚᱸ ᱡᱟᱦᱟᱱᱟᱜ ᱵᱟᱹᱠᱤᱱ ᱯᱩᱥᱴᱟᱹᱣ ᱫᱟᱲᱮᱭᱟᱜ ᱠᱟᱱᱟ᱾ ᱦᱳᱭ, ᱚᱱᱟ ᱫᱚ ᱢᱮᱱᱮᱫ ᱜᱮᱭᱟ᱾ ᱟᱨ ᱱᱤᱛᱚᱜ ᱱᱟᱦᱟᱜ ᱟᱨ ᱢᱤᱫᱴᱟᱝ ᱱᱟᱦᱟᱜ ᱤᱧ ᱟᱲᱟᱜ ᱟᱠᱟᱫ ᱱᱟᱦᱟᱜ, ᱚᱱᱟ ᱫᱚ ᱱᱚᱣᱟ ᱠᱟᱛᱷᱟᱭ ᱢᱮᱱᱮᱜᱼᱟ ᱡᱮ ᱠᱩᱞᱤᱭᱮ ᱢᱮ ᱡᱩᱫᱤ, ᱦᱳᱭ, ᱢᱟᱱᱮ ᱡᱟᱣᱨᱟᱜ ᱟᱵᱚᱱ ᱦᱟᱸᱜ, ᱡᱟᱣᱨᱟ ᱢᱟ ᱱᱟᱦᱟᱜ, ᱟᱨ ᱱᱚᱝᱠᱟ ᱢᱤᱫᱴᱟᱝ ᱟᱹᱵᱤᱱ ᱠᱩᱥᱤ ᱠᱩᱯᱩᱥᱤ ᱠᱟᱛᱮ ᱢᱤᱫᱴᱟᱝ ᱥᱟᱹᱜᱟᱹᱭ ᱵᱤᱱ ᱡᱚᱲᱟᱣ ᱟᱠᱟᱫᱼᱟ, ᱟᱨ ᱨᱟᱹᱜᱤ ᱨᱟᱹᱯᱟᱹᱜᱤ ᱢᱟ ᱛᱟᱦᱮᱸ ᱠᱟᱱ ᱜᱮᱭᱟ ᱱᱟᱦᱟᱜ, ᱟᱫᱚ ᱚᱱᱟ ᱨᱟᱹᱜᱤ ᱨᱟᱹᱯᱟᱹᱜᱤ ᱢᱟ ᱫᱤᱱ ᱢᱟ ᱱᱟᱦᱟᱜ ᱵᱟᱝ ᱛᱟᱦᱮᱱ ᱜᱮᱭᱟ ᱱᱟᱦᱟᱜ᱾ ᱟᱡ ᱦᱚᱸ ᱵᱷᱩᱞ ᱟᱠᱟᱫ ᱨᱮᱦᱚᱸ ᱟᱡ ᱦᱚᱸᱭ ᱴᱷᱤᱠᱟᱹ ᱫᱟᱲᱮᱭᱟᱜ ᱜᱮᱭᱟ ᱱᱟᱦᱟᱜ ᱡᱮ ᱥᱟᱹᱨᱤᱜᱮ ᱟᱹᱰᱤ ᱢᱟᱨᱟᱝ ᱜᱟᱹᱞᱛᱤ ᱠᱮᱫ ᱜᱮᱭᱟ, ᱢᱟᱹᱱᱢᱤ ᱡᱤᱵᱚᱱ ᱦᱩᱭ ᱠᱟᱛᱮ ᱢᱟᱹᱱᱢᱤ ᱞᱮᱠᱟ ᱵᱟᱹᱧ ᱴᱷᱤᱠᱟᱹ ᱫᱟᱲᱮᱭᱟᱫᱟ, ᱚᱱᱟ ᱱᱟᱦᱟᱜ ᱮ ᱢᱮᱱ ᱜᱮᱭᱟ ᱱᱟᱦᱟᱜ᱾ ᱟᱨ ᱟᱢ ᱦᱚᱸ ᱮᱢ ᱩᱭᱦᱟᱹᱨ ᱜᱮᱭᱟ, ᱦᱮᱞᱳ᱾ ᱢᱮᱱ ᱢᱮ᱾ ᱟᱢ ᱦᱚᱸ ᱱᱟᱦᱟᱜ ᱮᱢ ᱩᱭᱦᱟᱹᱨ ᱜᱮᱭᱟ, ᱡᱩᱫᱤ ᱱᱟᱦᱟᱜ ᱵᱟᱱᱟ ᱦᱚᱲ ᱵᱚᱱ ᱵᱷᱩᱞ ᱟᱠᱟᱫᱼᱟ, ᱮᱱᱠᱷᱟᱱ ᱟᱢ ᱦᱚᱸᱢ ᱩᱭᱦᱟᱹᱨ ᱜᱮᱭᱟ ᱟᱹᱰᱤ ᱵᱟᱝ ᱴᱷᱤᱠ ᱤᱧ ᱠᱟᱹᱢᱤ ᱠᱮᱜᱼᱟ᱾ ᱟᱫᱚ ᱚᱱᱟ ᱠᱷᱚᱱ ᱱᱟᱯᱟᱭᱚᱜᱼᱟ ᱠᱷᱮᱲᱮ ᱯᱮᱴᱮ ᱟᱹᱵᱤᱱ ᱪᱮᱛᱟᱱ ᱨᱮ ᱨᱟᱹᱜᱤ ᱨᱚᱜᱫᱷᱟ ᱵᱟᱝ ᱠᱟᱛᱮ ᱜᱮ ᱜᱤᱫᱽᱨᱟᱹ ᱞᱟᱹᱜᱤᱫ ᱵᱟᱱᱟ ᱦᱚᱲ ᱵᱤᱱ ᱩᱭᱦᱟᱹᱨ ᱟᱠᱟᱫ ᱜᱮᱭᱟ, ᱟᱡ ᱦᱚᱸᱭ ᱩᱭᱦᱟᱹᱨ ᱟᱠᱟᱫᱼᱟ ᱟᱨ ᱥᱟᱶᱛᱮ ᱟᱢ ᱦᱚᱸᱢ ᱩᱭᱦᱟᱹᱨ ᱟᱠᱟᱫ ᱜᱮᱭᱟ᱾ ᱤᱧ ᱠᱟᱛᱷᱟ ᱠᱚᱧ ᱟᱸᱡᱚᱢ ᱵᱟᱲᱟ ᱠᱮᱫᱟᱧ, ᱴᱷᱤᱠᱟᱹᱭᱮᱫᱼᱟ ᱱᱟᱦᱟᱜ ᱵᱟᱱᱟ ᱦᱚᱲ ᱨᱮᱜᱮ ᱱᱟᱦᱟᱜ᱾ ᱢᱮᱱᱠᱷᱟᱱ ᱟᱹᱵᱤᱱ ᱛᱟᱞᱟᱨᱮ ᱢᱤᱫᱴᱟᱝ ᱠᱟᱛᱷᱟ ᱱᱟᱦᱟᱜ ᱨᱮᱨᱟᱲ ᱢᱮᱱᱟᱜᱼᱟ, ᱡᱟᱦᱟᱸ ᱫᱚ ᱱᱟᱦᱟᱜ ᱟᱹᱵᱤᱱ ᱯᱚᱴᱟᱣ ᱵᱟᱝ ᱛᱟᱦᱮᱸ ᱠᱟᱱᱟ᱾ ᱮᱱᱠᱷᱟᱱ ᱟᱫᱚ ᱤᱧᱟᱹᱜ ᱢᱮᱱ ᱫᱚ ᱱᱚᱣᱟ ᱜᱮ, ᱟᱹᱵᱤᱱ ᱟᱞᱚᱵᱤᱱ ᱚᱱᱠᱟᱜᱼᱟ᱾ ᱟᱨ ᱥᱮᱭ ᱛᱚ ᱡᱟᱦᱟᱸ ᱛᱤᱥ ᱦᱚᱸ ᱱᱚᱣᱟ ᱩᱭᱦᱟᱹᱨ ᱦᱤᱡᱩᱜ ᱜᱮᱭᱟ, ᱱᱚᱣᱟ ᱡᱟᱦᱟᱸ ᱚᱠᱛᱚ ᱯᱟᱨᱚᱢ ᱟᱠᱟᱱ ᱠᱟᱛᱷᱟ ᱠᱚ ᱦᱟᱸᱜ, ᱚᱱᱟ ᱩᱭᱦᱟᱹᱨ ᱦᱤᱡᱩᱜ ᱜᱮᱭᱟ᱾ ᱟᱫᱚ ᱟᱡ ᱦᱚᱸ ᱢᱮᱱ ᱢᱟᱭ ᱢᱮᱱᱮᱫ ᱜᱮᱭᱟ, ᱡᱩᱫᱤ ᱟᱡ ᱮ ᱢᱮᱱᱟ ᱛᱟᱦᱮᱸ ᱨᱮᱱᱟᱜ ᱜᱮ, ᱮᱱᱠᱷᱟᱱ ᱤᱧ ᱦᱚᱸᱧ ᱨᱤᱥᱤᱵᱷ ᱜᱮᱭᱟ ᱱᱟᱦᱟᱜ ᱟᱨ ᱛᱟᱦᱮᱱ ᱜᱮᱭᱟᱞᱤᱧ᱾ ᱟᱫᱚ ᱱᱤᱛᱚᱜ ᱱᱚᱝᱠᱟᱜ ᱠᱟᱱᱟ ᱱᱟᱦᱟᱜ ᱠᱟᱛᱷᱟ ᱫᱚ, ᱟᱹᱵᱤᱱ ᱫᱚ ᱱᱟᱦᱟᱜ ᱠᱟᱛᱷᱟ ᱢᱟ ᱱᱟᱦᱟᱜ ᱴᱷᱤᱠ ᱜᱮ ᱵᱩᱡᱷᱟᱹᱜ ᱠᱟᱱᱟ, ᱟᱢ ᱦᱚᱸᱢ ᱢᱮᱱᱟ ᱵᱟᱝᱟ ᱟᱡ ᱡᱩᱫᱤ ᱫᱚᱦᱚᱧ ᱠᱷᱟᱱ ᱴᱷᱤᱠ ᱜᱮᱭᱟ ᱱᱟᱦᱟᱜ, ᱮᱱᱠᱷᱟᱱ ᱩᱱᱤ ᱢᱮᱱᱟ ᱟᱡ ᱡᱩᱫᱤ ᱨᱮᱵᱮᱱ ᱠᱷᱟᱱ ᱫᱚᱦᱚᱭ ᱜᱤᱭᱟᱹᱧ ᱱᱟᱦᱟᱜ, ᱮᱱᱠᱷᱟᱱ ᱚᱱᱮ ᱚᱱᱠᱟ ᱠᱟᱱᱟ᱾ ᱟᱫᱚ ᱟᱡ ᱦᱚᱸᱭ ᱢᱮᱱ ᱟᱠᱟᱫ ᱜᱮᱭᱟ ᱱᱟᱦᱟᱜ ᱵᱟᱹᱧ ᱫᱚᱦᱚᱭᱟ ᱢᱮᱱᱛᱮ ᱠᱟᱛᱷᱟ ᱢᱟ ᱢᱮᱱ ᱟᱠᱟᱫ ᱜᱮᱭᱟ᱾ ᱟᱫᱚ ᱮᱱᱛᱮ ᱨᱮᱦᱚᱸ ᱢᱤᱫᱴᱟᱝ ᱨᱟᱹᱜᱤ ᱡᱳᱨ ᱛᱮ ᱟᱢ ᱦᱚᱸ ᱪᱮᱫ ᱠᱚᱪᱚ ᱱᱟᱦᱟᱜ ᱢᱮᱱ ᱠᱟᱛᱮ ᱱᱟᱦᱟᱜ ᱟᱢ ᱦᱚᱸᱢ ᱩᱴᱷᱟᱹᱣ ᱜᱚᱫ ᱟᱠᱟᱱᱟ, ᱵᱟᱠᱷᱟᱱ ᱱᱟᱦᱟᱜ ᱟᱡ ᱦᱚᱸ ᱨᱟᱹᱜᱤ ᱡᱳᱨ ᱛᱮ ᱱᱟᱦᱟᱜ ᱪᱮᱫ ᱠᱚᱪᱚ ᱫᱟᱞ ᱫᱟᱯᱟᱞ ᱦᱩᱭ ᱟᱠᱟᱱ ᱵᱟᱝ ᱦᱩᱭ ᱟᱠᱟᱱ, ᱠᱤᱱᱛᱩ ᱟᱹᱵᱤᱱ ᱦᱚᱸᱵᱤᱱ ᱢᱮᱯᱮᱱ ᱟᱠᱟᱱ ᱜᱮᱭᱟ᱾ ᱢᱮᱱᱠᱷᱟᱱ ᱱᱤᱛᱚᱜ ᱱᱟᱦᱟᱜ ᱨᱟᱹᱜᱤ ᱨᱟᱲᱮᱡᱚᱜ ᱠᱟᱱᱟ, ᱡᱟᱦᱟᱸ ᱫᱚ ᱱᱟᱦᱟᱜ ᱢᱤᱫᱴᱟᱝ ᱩᱭᱦᱟᱹᱨ ᱦᱚᱸ ᱦᱤᱡᱩᱜ ᱠᱟᱱᱟ᱾ ᱡᱟᱦᱟᱸ ᱞᱮᱠᱟ ᱜᱤᱫᱽᱨᱟᱹ ᱠᱚ ᱵᱟᱝ ᱠᱚ ᱵᱩᱡᱷᱟᱹᱣ ᱫᱟᱲᱮᱭᱟᱜᱼᱟ, ᱩᱱ ᱡᱚᱦᱚᱜ ᱫᱚ ᱩᱱᱠᱩ ᱫᱚ ᱡᱟᱦᱟᱸ ᱛᱤᱱᱟᱹᱜ ᱢᱮᱛᱟ ᱠᱚ ᱨᱮᱦᱚᱸ ᱵᱟᱠᱚ ᱵᱩᱡᱷᱟᱹᱣᱟ᱾ ᱢᱮᱱᱠᱷᱟᱱ ᱚᱱᱟ ᱚᱠᱛᱚ ᱥᱮᱴᱮᱨᱚᱜᱼᱟ ᱵᱩᱡᱷᱟᱹᱣ ᱨᱮᱱᱟᱜ, ᱮᱱᱠᱷᱟᱱ ᱩᱱᱤ ᱫᱚ ᱟᱡ ᱫᱚ ᱢᱮᱱᱟ ᱥᱟᱹᱨᱤᱜᱮ ᱱᱚᱣᱟ ᱫᱚ ᱱᱚᱝᱠᱟ ᱜᱮ᱾ ᱮᱱᱠᱷᱟᱱ ᱱᱤᱛᱚᱜ ᱱᱟᱦᱟᱜ ᱟᱹᱵᱤᱱ ᱵᱟᱹᱵᱤᱱ ᱩᱭᱦᱟᱹᱨᱮᱜᱼᱟ ᱡᱟᱦᱟᱸ ᱠᱟᱛᱷᱟ, ᱮᱱᱠᱷᱟᱱ ᱫᱷᱤᱱᱟᱹᱝ ᱱᱟᱦᱟᱜ ᱟᱹᱵᱤᱱ ᱵᱤᱱ ᱩᱭᱦᱟᱹᱨ ᱞᱮᱠᱷᱟᱱ ᱦᱟᱸᱜ ᱟᱨᱦᱚᱸ ᱟᱹᱵᱤᱱ ᱦᱚᱲ ᱵᱤᱱ ᱵᱩᱡᱷᱟᱹᱣ ᱫᱟᱲᱮᱭᱟᱠᱚᱣᱟ, ᱮ ᱵᱟᱹᱵᱩ, ᱮ ᱫᱟᱫᱟ, ᱡᱟᱦᱟᱸᱭ ᱜᱮ ᱱᱟᱦᱟᱜ, ᱱᱚᱣᱟ ᱫᱚ ᱱᱚᱝᱠᱟ ᱠᱷᱟᱱ ᱴᱷᱤᱠᱚᱜᱼᱟ᱾ ᱚᱱᱮ ᱚᱱᱠᱟ ᱜᱮ ᱱᱟᱦᱟᱜ ᱢᱤᱫᱴᱟᱝ ᱚᱠᱛᱚ ᱢᱤᱫᱴᱟᱝ ᱛᱟᱦᱮᱱ ᱜᱮᱭᱟ᱾ ᱟᱫᱚ ᱤᱧᱟᱹᱜ ᱢᱮᱱ ᱫᱚ ᱟᱡ ᱥᱟᱞᱟᱜ ᱦᱚᱸᱵᱚ ᱨᱚᱯᱚᱲᱟ, ᱟᱨ ᱨᱚᱯᱚᱲ ᱠᱟᱛᱮ ᱪᱮᱫᱟᱜ ᱩᱱᱟᱹᱜ ᱠᱟᱛᱷᱟ ᱵᱚ ᱢᱟᱨᱟᱝᱟ? ᱢᱟᱨᱟᱝ ᱞᱮᱠᱷᱟᱱ ᱟᱹᱵᱤᱱ ᱤᱫᱤ ᱠᱟᱛᱮ ᱱᱟᱦᱟᱜ ᱱᱤᱛᱚᱜ ᱥᱳᱥᱟᱞ ᱢᱤᱰᱤᱭᱟ ᱠᱟᱛᱮ ᱱᱟᱦᱟᱜ ᱧᱮᱞ ᱠᱟᱛᱮ ᱱᱟᱦᱟᱜ, ᱢᱮᱱᱫᱚ ᱛᱮᱦᱮᱧ ᱱᱟᱦᱟᱜ ᱟᱢ ᱱᱟᱦᱟᱜ ᱡᱟᱦᱟᱸ ᱵᱟᱠᱚ ᱥᱟᱯᱳᱨᱴ ᱮᱢ ᱠᱟᱱᱟ, ᱡᱟᱦᱟᱸ ᱟᱹᱫᱤᱢ ᱱᱤᱭᱩᱡᱽ ᱱᱟᱦᱟᱜ ᱟᱢᱟᱜ ᱤᱫᱤ ᱠᱟᱛᱮ ᱵᱟᱹᱲᱤᱡ ᱠᱟᱛᱷᱟᱭ ᱢᱮᱱᱟ ᱱᱟᱦᱟᱜ, ᱟᱨ ᱵᱟᱝᱠᱷᱟᱱ ᱥᱟᱱᱛᱟᱞᱤ ᱱᱤᱭᱩᱡᱽ ᱵᱚᱭ ᱵᱟᱠᱷᱟᱱ ᱱᱟᱦᱟᱜ ᱵᱟᱹᱲᱤᱡ ᱠᱟᱛᱷᱟᱭ ᱢᱮᱱᱟ, ᱪᱟᱦᱮ ᱵᱟᱠᱷᱟᱱ ᱱᱟᱦᱟᱜ ᱤᱧᱟᱹᱜ ᱠᱟᱛᱷᱟ ᱢᱮᱱᱟ, ᱤᱧ ᱱᱟᱦᱟᱜ ᱟᱢ ᱵᱟᱹᱲᱤᱡ ᱱᱟᱦᱟᱜ ᱤᱧ ᱢᱮᱱᱟ, ᱮᱱᱠᱷᱟᱱ ᱟᱢ ᱱᱟᱦᱟᱜ ᱮᱢ ᱟᱹᱲᱤᱥᱟᱹᱧᱟ, ᱵᱟᱝᱟ ᱵᱟᱹᱵᱩ ᱦᱚᱸ ᱟᱨ ᱥᱟᱱᱛᱟᱞᱤ ᱱᱤᱭᱩᱡᱽ ᱵᱚᱭ ᱦᱚᱸ ᱟᱨ ᱵᱟᱝᱢᱟ ᱟᱹᱫᱤᱢ ᱱᱤᱭᱩᱡᱽ ᱵᱟᱞᱟ ᱦᱚᱸ ᱤᱧ ᱠᱷᱤᱞᱟᱯ ᱛᱮ ᱟᱹᱰᱤ ᱞᱮᱠᱟᱱ ᱠᱟᱛᱷᱟ ᱠᱚ ᱢᱮᱱ ᱠᱮᱭᱟ᱾ ᱮᱱᱠᱷᱟᱱ ᱟᱢ, ᱢᱮᱱ ᱫᱚ ᱦᱩᱭᱩᱜ ᱜᱮᱭᱟ, ᱡᱩᱫᱤ ᱜᱟᱹᱞᱛᱤᱭᱟᱭ ᱮᱱᱠᱷᱟᱱ ᱫᱚ ᱢᱮᱱ ᱜᱮᱭᱟᱢ᱾ ᱦᱳᱭ ᱛᱚ ᱫᱟᱹᱭ, ᱮᱱᱠᱷᱟᱱ ᱟᱢ ᱱᱟᱦᱟᱜ ᱤᱧᱮᱢ ᱟᱹᱲᱤᱥ ᱟᱹᱫᱤᱧᱟ ᱟᱨ ᱱᱩᱠᱩᱢ ᱟᱹᱲᱤᱥᱟᱫ ᱠᱚᱣᱟ᱾ ᱟᱨ ᱥᱟᱶᱛᱮ ᱱᱤᱛᱚᱜ ᱱᱟᱦᱟᱜ ᱩᱱᱤ ᱜᱚᱝᱠᱮ ᱱᱟᱦᱟᱜ ᱡᱟᱦᱟᱸᱭ ᱟᱹᱵᱤᱱᱤᱡ ᱦᱚᱲ ᱱᱟᱦᱟᱜ ᱢᱤᱨᱡᱟᱹ ᱢᱩᱨᱢᱩ, ᱩᱱᱤ ᱥᱟᱯᱳᱨᱴ ᱨᱮ ᱡᱟᱦᱟᱸᱭ ᱠᱷᱟᱱ ᱨᱚᱲᱟ ᱱᱟᱦᱟᱜ, ᱩᱱᱠᱩ ᱢᱟᱢ ᱟᱹᱲᱤᱥ ᱟᱠᱚ ᱜᱮᱭᱟ᱾ ᱮᱱᱠᱷᱟᱱ ᱟᱢ ᱥᱟᱯᱳᱨᱴ ᱨᱮ ᱡᱟᱦᱟᱱᱟᱜ ᱠᱚ ᱨᱚᱲᱮᱜᱼᱟ, ᱮᱱᱠᱷᱟᱱ ᱱᱩᱭ ᱱᱟᱦᱟᱜ ᱡᱟᱦᱟᱸ ᱟᱵᱤᱱ ᱢᱤᱨᱡᱟᱹ ᱢᱩᱨᱢᱩ ᱛᱟᱹᱵᱤᱱ ᱱᱟᱦᱟᱜ, ᱡᱟᱦᱟᱸ ᱫᱚ ᱟᱢ ᱥᱟᱯᱳᱨᱴ ᱨᱮ ᱡᱟᱦᱟᱸᱭ ᱢᱮᱱᱟᱜ ᱟᱠᱟᱫᱮᱭᱟ, ᱢᱟᱨᱰᱤ ᱵᱟᱭᱟᱨ ᱜᱚᱝᱠᱮ᱾ ᱮᱱᱠᱷᱟᱱ ᱱᱩᱭ ᱟᱢᱟᱜ ᱤᱫᱤ ᱠᱟᱛᱮ ᱱᱟᱦᱟᱜ ᱡᱟᱦᱟᱸ ᱯᱨᱩᱯᱷ ᱯᱨᱚᱢᱟᱬ ᱧᱟᱢᱮᱫ ᱛᱮ ᱩᱱᱤ ᱦᱚᱸ ᱠᱤᱪᱷᱤ ᱠᱟᱛᱷᱟ ᱞᱟᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱟᱢ ᱱᱮᱭᱟᱭ ᱫᱤᱞᱟᱹᱣ ᱨᱮᱭᱟᱜ ᱢᱤᱫᱴᱟᱝ ᱠᱟᱛᱷᱟᱭ ᱥᱟᱵ ᱨᱟᱠᱟᱵ ᱟᱠᱟᱫᱟ᱾ ᱮᱱᱠᱷᱟᱱ ᱩᱱᱤ ᱫᱚ ᱱᱟᱦᱟᱜ ᱟᱹᱵᱤᱱᱤᱡ ᱩᱱᱤ ᱟᱥᱟᱢᱤ ᱱᱟᱦᱟᱜ ᱢᱤᱨᱡᱟᱹ ᱢᱩᱨᱢᱩ ᱜᱚᱝᱠᱮ, ᱩᱱᱠᱤᱱ ᱥᱟᱞᱟᱜ ᱵᱟᱹᱭᱨᱤ ᱵᱤᱵᱟᱹᱫ ᱵᱮᱱᱟᱜᱼᱟ᱾ ᱟᱫᱚ ᱟᱵᱚᱣᱟᱜ ᱫᱷᱚᱨᱚᱢ ᱟᱠᱷᱲᱟ ᱨᱮᱦᱚᱸ ᱥᱮ ᱚᱱᱠᱟᱱ ᱠᱟᱛᱷᱟ ᱠᱟᱱ ᱜᱮᱭᱟ᱾ ᱛᱮᱦᱮᱧ ᱟᱵᱚ ᱡᱩᱫᱤ ᱥᱟᱞᱟᱜ ᱠᱟᱛᱷᱟ ᱵᱚ ᱛᱩᱞᱟᱹ ᱡᱚᱠᱷᱟᱭᱟ, ᱮᱱᱠᱷᱟᱱ ᱛᱮᱦᱮᱧ ᱫᱚ ᱟᱢᱟᱜ ᱵᱮᱥᱤᱧ ᱧᱮᱞ ᱧᱚᱜᱟ, ᱮᱱᱠᱷᱟᱱ ᱟᱢᱟᱜ ᱤᱫᱤ ᱠᱟᱛᱮ ᱤᱧ ᱢᱮᱱ ᱧᱚᱜᱟᱹᱧ, ᱟᱢ ᱥᱟᱯᱳᱨᱴ ᱨᱤᱧ ᱛᱟᱦᱮᱸ ᱧᱚᱜᱚᱜᱼᱟ᱾ ᱛᱮᱦᱮᱧ ᱟᱨ ᱢᱤᱫ ᱦᱚᱲ ᱜᱚᱝᱠᱮ ᱵᱟᱠᱷᱟᱱ ᱟᱵᱚ ᱡᱟᱦᱟᱸᱭ ᱜᱮ ᱯᱩᱨᱩᱫᱷᱩᱞ ᱵᱟᱠᱷᱟᱱ ᱡᱟᱦᱟᱸᱭ ᱡᱩᱣᱟᱹᱱ ᱠᱚᱲᱟ ᱜᱮ ᱩᱱᱤ ᱢᱤᱨᱡᱟᱹ ᱢᱩᱨᱢᱩ ᱜᱚᱝᱠᱮ ᱛᱟᱹᱠᱤᱱ ᱥᱮᱫ ᱠᱷᱚᱱ ᱵᱮᱥ ᱠᱟᱛᱷᱟᱭ ᱧᱮᱧᱟᱢᱟ, ᱩᱱᱤ ᱢᱮᱱᱟ᱾ ᱮᱱᱠᱷᱟᱱ ᱟᱞᱮ ᱵᱤᱪᱟᱹᱨᱤᱭᱟᱹ ᱠᱚᱫᱚ ᱟᱞᱮ ᱵᱷᱤᱛᱤᱨ ᱨᱮᱜᱮ ᱱᱟᱦᱟᱜ ᱠᱷᱟᱹᱣ ᱠᱷᱟᱢᱲᱟᱣ ᱫᱚ ᱦᱩᱭᱩᱜᱼᱟ᱾ ᱟᱨ ᱚᱱᱟ ᱛᱟᱞᱟᱨᱮ ᱚᱠᱚᱭ ᱦᱚᱸ ᱫᱳᱥᱤ ᱫᱚ ᱵᱟᱵᱚ ᱢᱮᱱ ᱫᱟᱲᱮᱭᱟᱜᱼᱟ ᱡᱮ ᱩᱱᱤ ᱤᱧ ᱵᱟᱹᱲᱤᱡ ᱛᱮ ᱢᱮᱱ ᱠᱮᱜᱼᱟ, ᱱᱩᱭ ᱵᱟᱹᱲᱤᱡ ᱢᱮᱱ ᱠᱮᱜᱼᱟ᱾ ᱢᱮᱱᱠᱷᱟᱱ ᱢᱤᱫᱴᱟᱝ ᱱᱟᱯᱟᱭ ᱥᱟᱞᱟ ᱵᱟᱪᱷᱟᱣ ᱞᱟᱹᱜᱤᱫ ᱫᱚ ᱟᱵᱚ ᱪᱮᱛᱟᱱ ᱨᱮ ᱟᱹᱰᱤ ᱜᱟᱱ ᱠᱷᱟᱹᱣ ᱠᱷᱟᱢᱲᱟᱣ ᱦᱩᱭᱩᱜᱼᱟ᱾ ᱡᱟᱦᱟᱸ ᱞᱮᱠᱟ ᱥᱩᱱᱩᱢ ᱡᱩᱫᱤ ᱵᱚ ᱞᱮᱱᱟ, ᱮᱱᱠᱷᱟᱱ ᱚᱱᱟ ᱯᱩᱨᱟᱹ ᱨᱤᱫ ᱞᱮᱢᱮᱧ ᱦᱩᱭᱩᱜᱼᱟ, ᱚᱸᱰᱮ ᱯᱩᱨᱟᱹ ᱯᱤᱥᱟᱹᱜᱼᱟ, ᱛᱚᱵᱮ ᱮᱱᱟᱝ ᱥᱩᱱᱩᱢ ᱚᱰᱚᱠᱚᱜᱼᱟ᱾ ᱚᱱᱠᱟᱜᱮ ᱟᱵᱚ ᱵᱷᱤᱛᱤᱨ ᱨᱮ ᱠᱷᱟᱹᱣ ᱠᱷᱟᱢᱲᱟᱣᱼᱟ, ᱛᱚᱵᱮ ᱮᱱᱟᱝ ᱵᱮᱥ ᱡᱤᱱᱤᱥ ᱵᱚ ᱥᱟᱵ ᱧᱟᱢ ᱫᱟᱲᱮᱭᱟᱜᱼᱟ᱾ ᱟᱫᱚ ᱡᱟᱦᱟᱸ ᱛᱤᱥ ᱨᱮ ᱟᱠᱷᱲᱟ ᱨᱮ ᱟᱨ ᱵᱟᱝᱠᱷᱟᱱ ᱫᱚᱨᱤ ᱫᱚᱨᱵᱟᱨ ᱨᱮ ᱟᱨ ᱵᱟᱝᱠᱷᱟᱱ ᱢᱤᱫᱴᱟᱝ ᱟᱹᱛᱩ ᱚᱲᱟᱜ ᱨᱮᱵᱚ ᱱᱮᱭᱟᱣ ᱠᱷᱟᱹᱯᱟᱹᱨᱤᱭᱟᱹ ᱮᱱᱟ, ᱟᱫᱚ ᱱᱮᱭᱟᱣ ᱠᱷᱟᱹᱯᱟᱹᱨᱤᱭᱟᱹ ᱡᱩᱫᱤ ᱥᱟᱨᱟ ᱜᱷᱟᱱᱮ ᱵᱚ ᱥᱟᱵ ᱫᱚᱦᱚᱭᱟ, ᱮᱱᱠᱷᱟᱱ ᱟᱵᱚ ᱫᱚ ᱱᱩᱱᱟᱹᱜ ᱢᱟᱨᱟᱝ ᱫᱤᱥᱚᱢ ᱨᱮᱦᱚᱸ ᱵᱟᱝᱵᱚ ᱥᱟᱦᱚᱵᱼᱟ᱾ ᱡᱟᱦᱟᱸ ᱞᱮᱠᱟ ᱫᱚ ᱦᱟᱣ ᱫᱚ ᱦᱚᱯᱚᱱ ᱦᱚᱯᱚᱱ ᱠᱚ ᱯᱚᱴᱚᱢ ᱠᱟᱜ ᱨᱮᱦᱚᱸ ᱚᱱᱟ ᱵᱷᱤᱛᱤᱨ ᱫᱚ ᱟᱹᱰᱤ ᱜᱟᱱ ᱦᱟᱣ ᱠᱚ ᱛᱟᱦᱮᱱᱟ᱾ ᱟᱨ ᱟᱵᱚᱣᱟᱜ ᱫᱤᱥᱚᱢ ᱫᱚ ᱩᱱᱟᱹᱜ ᱢᱟᱨᱟᱝ ᱨᱮᱦᱚᱸ ᱡᱩᱫᱤ ᱠᱷᱟᱹᱣ ᱠᱷᱟᱢᱲᱟᱣ ᱜᱮ ᱛᱟᱵᱚᱱ ᱱᱚᱝᱠᱟ ᱜᱮ ᱛᱟᱦᱮᱱᱟ, ᱮᱱᱠᱷᱟᱱ ᱫᱚ ᱟᱵᱚ ᱫᱚ ᱯᱷᱟᱨᱟᱠ ᱯᱷᱟᱨᱟᱠ ᱵᱚ ᱚᱲᱟᱜ ᱨᱮᱦᱚᱸ ᱟᱨ ᱫᱤᱥᱚᱢ ᱯᱟᱨᱚᱢ ᱫᱤᱥᱚᱢ ᱨᱮᱵᱚ ᱛᱟᱦᱮᱱ ᱨᱮᱦᱚᱸ, ᱢᱮᱱᱠᱷᱟᱱ ᱟᱹᱰᱤ ᱠᱩᱪᱤᱛ ᱨᱮ ᱛᱟᱦᱮᱱ ᱞᱮᱠᱟ ᱵᱚ ᱵᱩᱡᱷᱟᱹᱣᱟ᱾ ᱟᱫᱚ ᱤᱧ ᱫᱚ ᱱᱚᱣᱟᱜᱤᱧ ᱩᱭᱦᱟᱹᱨᱮᱜᱼᱟ, ᱵᱟᱱᱟᱨ ᱯᱟᱦᱴᱟ ᱥᱮᱫ ᱠᱷᱚᱱ ᱠᱟᱛᱷᱟ ᱠᱚᱧ ᱟᱸᱡᱚᱢ ᱵᱟᱲᱟ ᱠᱮᱫ ᱜᱮᱭᱟ᱾ ᱟᱹᱵᱤᱱ ᱫᱚ ᱦᱟᱸᱜ ᱪᱮᱫ ᱠᱚᱪᱚ ᱦᱟᱸᱜ ᱵᱷᱤᱛᱤᱨ ᱨᱮ ᱢᱚᱱᱮ ᱛᱟᱵᱤᱱ ᱢᱮᱱᱟᱜ ᱟᱠᱟᱫ, ᱡᱟᱦᱟᱸ ᱫᱚ ᱵᱟᱝ ᱯᱚᱴᱟᱣ ᱨᱮᱭᱟᱜ᱾ ᱟᱫᱚ ᱚᱱᱟ ᱠᱚ ᱫᱮᱭᱟ ᱥᱟᱦᱟ ᱠᱟᱛᱮ ᱩᱱᱠᱤᱱ ᱜᱤᱫᱽᱨᱟᱹ ᱨᱮᱱᱟᱜ, ᱩᱱᱠᱤᱱ ᱜᱤᱫᱽᱨᱟᱹ ᱦᱟᱸᱜ ᱵᱷᱚᱵᱤᱥᱥᱚᱛ ᱵᱟᱧᱪᱟᱣ ᱫᱚᱦᱚ ᱞᱟᱹᱜᱤᱫ ᱟᱹᱵᱤᱱ ᱢᱤᱫᱚᱜ ᱦᱩᱭᱩᱜ ᱛᱟᱹᱵᱤᱱᱟ ᱟᱨ ᱢᱤᱫ ᱠᱟᱛᱮ ᱜᱮ ᱞᱟᱦᱟᱱᱛᱤ ᱦᱩᱭᱩᱜ ᱛᱟᱹᱵᱤᱱᱟ᱾ ᱛᱮᱦᱮᱧ ᱟᱢᱟᱜ ᱠᱟᱛᱷᱟᱧ ᱟᱸᱡᱚᱢ ᱠᱮᱜᱼᱟ ᱟᱨ ᱦᱟᱹᱱᱤ ᱜᱚᱢᱠᱮᱭᱟᱜ ᱠᱟᱛᱷᱟᱧ ᱟᱸᱡᱚᱢ ᱠᱮᱜᱼᱟ᱾ ᱟᱢᱟᱜ ᱠᱟᱛᱷᱟ ᱱᱚᱣᱟᱧ ᱟᱸᱡᱚᱢ ᱠᱟᱛᱮ ᱤᱧ ᱱᱚᱣᱟᱧ ᱩᱭᱦᱟᱹᱨᱮᱜᱼᱟ ᱡᱮ ᱟᱡ ᱢᱤᱫᱴᱟᱝ ᱤᱭᱩᱡᱽ ᱠᱮᱫ ᱢᱮᱭᱟ, ᱡᱟᱦᱟᱸ ᱫᱚ ᱫᱩᱠ ᱨᱮ ᱥᱩᱠ ᱨᱮ ᱥᱟᱢᱟᱝ ᱠᱮᱫ ᱢᱮᱭᱟ, ᱟᱹᱭᱩᱨ ᱥᱩᱛᱩᱜ ᱠᱮᱫ ᱢᱮᱭᱟᱭ᱾ ᱟᱢ ᱦᱚᱸᱢ ᱢᱮᱱᱮᱜᱼᱟ ᱤᱧᱤᱡ ᱦᱚᱲ ᱠᱟᱱᱟᱭ, ᱤᱧᱤᱡ ᱦᱚᱲᱟᱜ ᱪᱮᱛᱟᱱ ᱨᱮ ᱪᱮ ᱥᱟᱢᱟᱝ ᱨᱮ ᱡᱟᱦᱟᱱᱟᱜ ᱮᱴᱠᱮᱴᱚᱬᱮ ᱟᱞᱚ ᱦᱩᱭᱩᱜ ᱢᱟ, ᱤᱧᱤᱧ ᱡᱟᱸᱜᱮ ᱫᱟᱨᱟᱢᱚᱜᱼᱟ, ᱚᱱᱟᱢ ᱩᱭᱦᱟᱹᱨ ᱠᱮᱜᱼᱟ᱾ ᱮᱱᱠᱷᱟᱱ ᱚᱱᱮ ᱠᱚ ᱢᱮᱱᱟ, ᱥᱮᱨᱮᱧ ᱞᱮᱠᱟ ᱛᱮᱦᱚᱸ ᱢᱮᱱᱟᱜᱼᱟ, ᱰᱨᱟᱢᱟ ᱟᱠᱟᱨ ᱛᱮᱦᱚᱸ ᱢᱮᱱᱟᱜᱼᱟ, ᱯᱷᱤᱞᱢ ᱟᱠᱟᱨ ᱛᱮᱦᱚᱸ ᱢᱮᱱᱟᱜᱼᱟ, ᱟᱹᱰᱤ ᱜᱟᱱ ᱫᱩᱠ ᱥᱩᱠ ᱠᱟᱛᱷᱟ ᱠᱚ ᱥᱚᱫᱚᱨ ᱥᱟᱢᱟᱝ ᱠᱟᱜ ᱜᱮᱭᱟ᱾ ᱟᱫᱚ ᱚᱱᱟ ᱧᱮᱞ ᱵᱟᱲᱟ ᱠᱟᱛᱮ ᱜᱮ ᱱᱟᱦᱟᱜ ᱤᱧᱟᱹᱜ ᱥᱮᱪᱮᱫ ᱟᱹᱠᱤᱞ ᱫᱚ ᱟᱨ ᱵᱟᱵᱟ ᱟᱭᱳ ᱛᱟᱹᱠᱤᱱ ᱡᱟᱦᱟᱸ ᱛᱤᱱᱟᱹᱜ ᱠᱤᱱ ᱩᱭᱦᱟᱹᱨ ᱵᱩᱡᱷᱟᱹᱣ ᱠᱤᱱ ᱞᱟᱹᱭ ᱠᱟᱣᱫᱤᱧᱟ ᱡᱮ ᱱᱚᱣᱟ ᱫᱚ ᱵᱮᱥ, ᱱᱚᱣᱟ ᱫᱚ ᱵᱩᱜᱤ ᱪᱮ ᱵᱟᱹᱲᱤᱡ, ᱚᱱᱟ ᱤᱫᱤ ᱠᱟᱛᱮ ᱜᱮ ᱱᱟᱦᱟᱜ ᱤᱧᱟᱹᱜ ᱩᱭᱦᱟᱹᱨ ᱵᱤᱪᱟᱹᱨ ᱫᱚ᱾ ᱛᱮᱦᱮᱧ ᱟᱢ ᱦᱚᱸ ᱡᱩᱫᱤ ᱟᱢ ᱱᱚᱣᱟᱢ ᱵᱩᱡᱷᱟᱹᱣ ᱧᱟᱢᱟ, ᱮᱱᱠᱷᱟᱱ ᱟᱢ ᱦᱚᱸ ᱟᱨ ᱢᱤᱫ ᱦᱚᱲᱮᱢ ᱵᱩᱡᱷᱟᱹᱣ ᱫᱟᱲᱮᱭᱟᱭᱟ᱾ ᱟᱫᱚ ᱱᱚᱣᱟ ᱜᱮ ᱤᱧᱟᱹᱜ ᱢᱮᱱ ᱫᱚ ᱡᱮ ᱟᱹᱵᱤᱱ ᱪᱮᱛᱟᱱ ᱨᱮ ᱚᱱᱟ ᱨᱮᱨᱟᱲ, ᱵᱤᱵᱟᱹᱫ, ᱠᱷᱟᱹᱯᱟᱹᱨᱤᱭᱟᱹᱣ, ᱱᱮᱭᱟᱣ, ᱚᱱᱟ ᱠᱚ ᱫᱮᱭᱟ ᱥᱟᱦᱟᱭ ᱵᱤᱱ᱾ ᱜᱤᱫᱽᱨᱟᱹ ᱞᱟᱹᱜᱤᱫ ᱵᱷᱚᱵᱤᱥᱥᱚᱛ ᱵᱮᱱᱟᱣ ᱞᱟᱹᱜᱤᱫ ᱠᱩᱨᱩᱢᱩᱴᱩᱭ ᱛᱟᱵᱚᱱ ᱵᱤᱱ᱾ ᱟᱨ ᱡᱟᱹᱥᱛᱤ ᱫᱚ ᱤᱧ ᱫᱚ ᱵᱟᱹᱧ ᱢᱮᱱᱟ, ᱛᱮᱦᱮᱧ ᱫᱚ ᱚᱱᱮᱧ ᱢᱮᱱ ᱠᱮᱫ, ᱫᱩᱠ ᱥᱩᱠ ᱨᱮᱫᱚ, ᱢᱟᱱᱮ ᱥᱩᱠ ᱨᱮᱫᱚ ᱟᱢᱮ ᱥᱟᱶ ᱠᱮᱫ ᱢᱮᱭᱟ, ᱫᱩᱠ ᱨᱮᱫᱚ ᱱᱟᱦᱟᱜ ᱟᱢᱮ ᱫᱮᱭᱟᱭᱮᱫ ᱢᱮᱭᱟ, ᱚᱱᱟ ᱞᱮᱠᱟᱱ ᱠᱟᱛᱷᱟᱧ ᱧᱮᱞ ᱧᱟᱢ ᱠᱮᱜᱼᱟ, ᱡᱟᱦᱟᱸ ᱫᱚ ᱟᱢᱮᱢ ᱢᱤᱫᱴᱟᱝ ᱵᱷᱚᱭᱮᱥ ᱠᱚᱞ ᱨᱮᱠᱚᱨᱰᱤᱝ ᱡᱟᱦᱟᱸ ᱢᱟᱹᱨᱰᱤ ᱵᱟᱭᱟᱨ ᱜᱚᱢᱠᱮ ᱛᱟᱹᱠᱤᱱᱟᱜ ᱨᱤᱧ ᱟᱸᱡᱚᱢ ᱠᱮᱜᱼᱟ, ᱢᱟᱱᱮ ᱫᱩᱠ ᱨᱮᱫᱚ ᱟᱢ ᱡᱚᱛᱚᱣᱟᱜ ᱮᱢ ᱜᱚᱲᱚ ᱟᱫᱮᱭᱟ, ᱢᱮᱱᱠᱷᱟᱱ ᱟᱢ ᱯᱟᱹᱨᱤ ᱫᱩᱠ ᱨᱮᱢ ᱯᱟᱲᱟᱜ ᱠᱟᱱᱟ, ᱩᱱᱤ ᱫᱚ ᱵᱟᱭ ᱫᱷᱮᱭᱟᱱᱟᱢ ᱠᱟᱱᱟ᱾ ᱚᱱᱮ ᱚᱱᱠᱟ ᱟᱠᱟᱱᱟ᱾ ᱟᱫᱚ ᱜᱟᱹᱞᱛᱤ ᱫᱚ ᱚᱠᱚᱭ ᱥᱮᱫ ᱦᱚᱸ ᱱᱤᱛᱚᱜ ᱫᱚ ᱵᱟᱹᱧ ᱢᱮᱱᱮᱜᱼᱟ, ᱵᱟᱹᱧ ᱥᱟᱢᱟᱝᱮᱜᱼᱟ᱾ ᱮᱱᱛᱮ ᱨᱮᱦᱚᱸ ᱟᱫᱚ ᱤᱧ ᱫᱚ ᱱᱚᱣᱟ ᱜᱤᱧ ᱢᱮᱱᱟ ᱠᱷᱟᱴᱚ ᱢᱚᱪᱟᱛᱮ, ᱩᱱᱤ ᱜᱚᱢᱠᱮ ᱥᱟᱞᱟᱜ ᱨᱚᱯᱚᱲ ᱵᱤᱱ, ᱨᱚᱯᱚᱲ ᱠᱟᱛᱮ ᱟᱹᱵᱤᱱ ᱴᱷᱟᱹᱣᱠᱟᱹᱭ ᱵᱤᱱ, ᱟᱨ ᱡᱮᱢᱚᱱ ᱱᱚᱣᱟ ᱨᱮᱨᱟᱲ ᱠᱚ ᱫᱮᱭᱟ ᱥᱟᱦᱟ ᱠᱟᱛᱮ ᱟᱹᱵᱤᱱᱟᱜ ᱢᱟᱲᱟᱝ ᱡᱟᱦᱟᱸ ᱛᱚᱯᱟᱜ ᱟᱠᱟᱱ ᱥᱟᱹᱜᱟᱹᱭ ᱚᱱᱟ ᱡᱚᱲᱟᱣ ᱵᱤᱱ ᱟᱨ ᱨᱟᱹᱯᱩᱫ ᱟᱠᱟᱱ ᱥᱚᱝᱥᱟᱨ ᱛᱮᱵᱚᱱ ᱵᱮᱱᱟᱣ ᱵᱮᱨᱮᱫ ᱛᱟᱵᱤᱱ, ᱱᱚᱣᱟ ᱤᱧᱟᱹᱜ ᱢᱮᱱ ᱫᱚ᱾ ᱦᱳᱭ, ᱟᱫᱚ ᱱᱤᱛᱚᱜ ᱫᱚ ᱟᱡ ᱫᱚ ᱵᱟᱭ ᱨᱚᱯᱚᱲ ᱫᱚ, ᱨᱚᱯᱚᱲ ᱦᱚᱸ ᱵᱟᱨ ᱯᱮ ᱫᱷᱟᱣ ᱤᱧ ᱠᱚᱞ ᱵᱤᱰᱟᱹᱣ ᱞᱟᱜᱼᱟ, ᱵᱟᱠᱚ ᱨᱤᱥᱤᱵᱷ ᱞᱟᱜᱼᱟ᱾ ᱟᱨ ᱱᱤᱛᱚᱜ ᱫᱚ ᱱᱤᱭᱟᱹ ᱜᱮ ᱱᱟᱦᱟᱜ ᱤᱧ ᱢᱮᱱᱮᱫᱼᱟ ᱡᱮ ᱦᱳᱭ, ᱡᱟᱣᱨᱟ ᱦᱩᱭᱩᱜᱼᱟ, ᱡᱟᱣᱨᱟ ᱠᱟᱛᱮᱫ ᱜᱮ ᱯᱷᱟᱭᱥᱟᱞᱟ ᱦᱩᱭᱩᱜᱼᱟ᱾ ᱦᱳᱭ, ᱦᱳᱭ, ᱟᱫᱚ ᱤᱧ ᱫᱚ ᱦᱟᱸᱜ ᱵᱷᱩᱞ ᱵᱟᱹᱲᱤᱡ ᱫᱚ, ᱢᱟᱱᱮ, ᱟᱹᱵᱤᱱᱟᱜ ᱫᱚ ᱚᱠᱚᱭ ᱦᱚᱸ ᱵᱟᱹᱧ ᱢᱮᱱᱮᱫᱼᱟ, ᱵᱷᱩᱞ ᱵᱟᱹᱲᱤᱡ ᱫᱚ ᱟᱞᱮ ᱠᱚᱣᱟᱜ ᱜᱮ᱾ ᱡᱟᱦᱟᱸ ᱛᱤᱱᱟᱹᱜ ᱟᱢ ᱥᱚᱫᱚᱨ ᱥᱟᱢᱟᱝ ᱠᱟᱜ ᱞᱮᱭᱟᱢ ᱟᱞᱮ, ᱟᱢ ᱤᱫᱤ ᱠᱟᱛᱮ, ᱵᱟᱠᱷᱟᱱ ᱦᱟᱹᱱᱤ ᱜᱚᱢᱠᱮ ᱤᱫᱤ ᱠᱟᱛᱮ ᱡᱟᱦᱟᱱᱟᱜ ᱠᱟᱛᱷᱟ ᱞᱮ ᱯᱷᱮᱫᱮᱫ ᱯᱷᱮᱫᱞᱤᱭᱮᱜᱼᱟ, ᱮᱱᱠᱷᱟᱱ ᱤᱧ ᱫᱚ ᱵᱷᱩᱞ ᱫᱚ ᱟᱞᱮᱭᱟᱜ ᱜᱤᱧ ᱧᱮᱧᱟᱢᱟ᱾ ᱪᱮᱫᱟᱜ ᱥᱮ ᱟᱹᱵᱤᱱ ᱤᱫᱤ ᱠᱟᱛᱮ ᱟᱞᱮ ᱞᱮ ᱠᱷᱟᱹᱣ ᱠᱷᱟᱢᱲᱟᱜ ᱠᱟᱱᱟ, ᱮᱱᱠᱷᱟᱱ ᱵᱷᱩᱞ ᱢᱟ ᱟᱞᱮᱭᱟᱜ ᱜᱮ᱾ ᱮᱱᱠᱷᱟᱱ ᱟᱹᱵᱤᱱ ᱵᱤᱱ ᱯᱚᱴᱟᱣ ᱞᱮᱱᱠᱷᱟᱱ ᱟᱹᱵᱤᱱ ᱢᱟ ᱟᱹᱰᱤ ᱱᱟᱯᱟᱭ ᱜᱮᱵᱤᱱ ᱛᱟᱦᱮᱱᱟ, ᱢᱮᱱᱠᱷᱟᱱ ᱟᱵᱚ ᱛᱟᱞᱟᱨᱮ ᱟᱹᱰᱤᱜᱟᱱ ᱵᱤᱵᱟᱹᱫ ᱵᱟᱹᱭᱨᱤ ᱵᱮᱱᱟᱜ ᱠᱟᱱᱟ᱾ ᱟᱫᱚ ᱱᱚᱣᱟ ᱟᱹᱵᱤᱱᱟᱜ ᱱᱚᱣᱟ ᱵᱤᱵᱟᱹᱫ ᱵᱟᱹᱭᱨᱤ ᱪᱟᱵᱟᱜ ᱥᱟᱶ ᱛᱮᱜᱮ ᱟᱨ ᱡᱟᱦᱟᱸ ᱛᱤᱱᱟᱹᱜ ᱤᱭᱩᱴᱩᱵᱟᱨ ᱠᱚ, ᱡᱟᱦᱟᱸ ᱛᱤᱱᱟᱹᱜ ᱧᱮᱧᱮᱞᱤᱭᱟᱹ ᱠᱚ, ᱟᱨ ᱵᱟᱝ ᱟᱸᱡᱚᱢᱤᱭᱟᱹ ᱠᱚ ᱡᱚᱛᱚ ᱠᱚ ᱟᱹᱵᱤᱱᱟᱜ ᱥᱟᱹᱜᱟᱹᱭ ᱥᱟᱞᱟᱜ ᱛᱮ ᱟᱞᱮᱭᱟᱜ ᱥᱟᱹᱜᱟᱹᱭ ᱦᱚᱸ ᱡᱚᱲᱟᱣ ᱨᱩᱣᱟᱹᱲᱚᱜᱼᱟ᱾ ᱱᱚᱣᱟ ᱜᱮ ᱟᱵᱚᱣᱟᱜ ᱢᱟᱹᱱᱢᱤ ᱨᱮᱱᱟᱜ ᱩᱯᱨᱩᱢ ᱫᱚ᱾ ᱟᱨ ᱵᱟᱠᱷᱟᱱ ᱠᱷᱟᱹᱣ ᱠᱷᱟᱢᱲᱟᱣ, ᱠᱷᱟᱹᱣ ᱠᱷᱟᱢᱲᱟᱣ ᱛᱮᱫᱚ ᱮᱫᱮ ᱚᱠᱚᱭ ᱦᱚᱸ ᱵᱟᱵᱚ ᱯᱚᱴᱟᱜᱼᱟ᱾ ᱛᱮᱦᱮᱧ ᱟᱹᱵᱤᱱ ᱛᱤᱱᱟᱹᱜ ᱱᱟᱯᱟᱭ, ᱛᱤᱱᱟᱹᱜ ᱨᱚᱯᱚᱲ ᱠᱟᱛᱮ, ᱛᱤᱱᱟᱹᱜ ᱟᱥᱟ ᱠᱩᱠᱢᱩ ᱧᱮᱞ ᱠᱟᱛᱮ ᱟᱹᱵᱤᱱ ᱢᱤᱫᱴᱟᱝ ᱥᱟᱹᱜᱟᱹᱭ ᱵᱤᱱ ᱡᱚᱲᱟᱣ ᱞᱮᱜᱼᱟ, ᱢᱮᱱᱠᱷᱟᱱ ᱛᱮᱦᱮᱧ ᱚᱠᱟ ᱥᱮᱫ ᱠᱷᱚᱱ ᱦᱚᱭ ᱦᱤᱸᱥᱤᱫ ᱦᱮᱡ ᱟᱠᱟᱱ ᱛᱮ ᱟᱹᱵᱤᱱᱟᱜ ᱚᱱᱟ ᱥᱟᱹᱜᱟᱹᱭ ᱜᱩᱨᱞᱟᱹᱣ ᱚᱴᱟᱝ ᱮᱫ ᱛᱟᱹᱵᱤᱱᱟ, ᱡᱟᱦᱟᱸ ᱫᱚᱭ ᱛᱚᱯᱟᱜ ᱮᱫ ᱛᱟᱹᱵᱤᱱᱟ᱾ ᱟᱫᱚ ᱚᱱᱟ ᱢᱟ ᱯᱩᱥᱴᱟᱹᱣ ᱵᱟᱹᱞᱤᱧ ᱧᱟᱢ ᱫᱟᱲᱮᱭᱟᱜ ᱠᱟᱱᱟ᱾ ᱮᱱᱛᱮ ᱨᱮᱦᱚᱸ ᱩᱱᱟᱹᱜ ᱯᱷᱮᱫᱮᱫ ᱯᱷᱮᱫᱞᱮ ᱯᱟᱱᱛᱮ ᱯᱟᱸᱡᱟ ᱵᱟᱝ ᱠᱟᱛᱮ, ᱟᱵᱚ ᱛᱤᱱᱟᱹᱜ ᱱᱟᱯᱟᱭ ᱵᱚ ᱛᱟᱦᱮᱱᱟ ᱱᱚᱣᱟ ᱢᱚᱧᱪᱚᱯᱩᱨᱤ ᱨᱮ, ᱚᱱᱟᱜᱮ ᱱᱟᱯᱟᱭᱚᱜᱼᱟ᱾ ᱵᱟᱠᱷᱟᱱ ᱛᱮᱦᱮᱧ ᱟᱵᱚ ᱢᱮᱱᱟᱜ ᱟᱠᱟᱫ ᱵᱚᱱᱟ, ᱛᱮᱦᱮᱧ ᱫᱩᱠ ᱠᱚᱥᱴᱚ ᱥᱟᱢᱟᱝ ᱠᱟᱛᱮ ᱢᱮᱱᱟᱜ ᱟᱠᱟᱫ ᱵᱚᱱᱟ, ᱜᱟᱯᱟ ᱪᱚᱝ ᱵᱟᱹᱱᱩᱜ ᱟᱠᱟᱫ ᱵᱚᱱᱟ᱾ ᱢᱟᱹᱱᱢᱤ ᱡᱤᱵᱚᱱ ᱨᱮ ᱵᱟᱝ ᱞᱟᱹᱭᱟᱹᱜᱚᱜᱼᱟ ᱚᱠᱚᱭ ᱛᱤᱱ ᱵᱮᱲᱟ ᱨᱮ ᱚᱠᱚᱭ ᱪᱮᱫ ᱮ ᱪᱤᱠᱟᱹᱜᱼᱟ᱾ ᱢᱮᱱᱠᱷᱟᱱ ᱟᱵᱚᱣᱟᱜ ᱦᱚᱲᱢᱚ ᱨᱮ ᱥᱟᱦᱮᱫ ᱛᱟᱦᱮᱱ ᱵᱷᱳᱨ ᱟᱵᱚ ᱡᱮᱢᱚᱱ ᱱᱚᱣᱟ ᱱᱤᱛᱚᱜ ᱫᱟᱨᱮ ᱥᱟᱠᱟᱢ ᱠᱚ ᱪᱮᱫ ᱞᱮᱠᱟ ᱞᱮᱜᱮᱡ ᱞᱮᱜᱮᱡ ᱱᱟᱹᱲᱤ ᱟᱠᱟᱱᱟ, ᱚᱱᱠᱟᱜᱮ ᱟᱵᱚᱣᱟᱜ ᱢᱚᱱᱮ ᱡᱤᱣᱤ ᱨᱮᱦᱚᱸ ᱱᱤᱨᱲᱟᱹ ᱟᱨ ᱩᱭᱦᱟᱹᱨ ᱜᱚᱴᱟ ᱛᱟᱵᱚᱱ ᱛᱟᱦᱮᱱ ᱢᱟ᱾ ᱟᱨ ᱟᱵᱚ ᱪᱮᱫ ᱞᱮᱠᱟ ᱱᱟᱯᱟᱭ ᱛᱮᱵᱚᱱ ᱵᱟᱧᱪᱟᱣᱟ, ᱛᱮᱦᱮᱧ ᱡᱚᱢᱟᱜ ᱧᱩᱣᱟᱜ ᱵᱟᱹᱱᱩᱜ ᱨᱮᱦᱚᱸ, ᱚᱱᱮ ᱠᱚ ᱢᱮᱱ, ᱢᱟᱲᱟᱝ ᱢᱟᱲᱟᱝ ᱫᱚ, ᱫᱮᱞᱟᱧ ᱤᱫᱤ ᱢᱮᱭᱟ, ᱢᱟ ᱤᱫᱤᱭᱤᱧ ᱢᱮ, ᱟᱢᱟᱜ ᱡᱚᱢᱟᱜ, ᱡᱟᱦᱟᱸ ᱛᱤᱱᱟᱹᱜ ᱮᱢ ᱡᱚᱢᱟ, ᱚᱱᱟ ᱠᱷᱚᱱ ᱜᱮ ᱰᱩᱸᱵᱩᱜ ᱦᱟᱹᱴᱤᱧᱟᱹᱧ ᱢᱮ, ᱤᱱᱟᱹ ᱡᱚᱢ ᱠᱟᱛᱮ ᱜᱤᱧ ᱛᱟᱦᱮᱱᱟ᱾ ᱦᱟᱹᱱᱤ ᱦᱚᱸ ᱢᱮᱱᱟ, ᱫᱮᱞᱟᱧ ᱤᱫᱤ ᱢᱮᱭᱟ᱾ ᱚᱱᱠᱟ ᱠᱟᱛᱮ ᱟᱹᱰᱤ ᱞᱮᱠᱟᱱ ᱚᱱᱠᱟ ᱢᱤᱫᱴᱟᱝ ᱨᱚᱯᱚᱲ ᱛᱟᱦᱮᱱᱟ᱾ ᱟᱨ ᱮᱱᱛᱮ ᱨᱮᱦᱚᱸ ᱚᱱᱟ ᱡᱚᱠᱷᱚᱱ ᱦᱟᱸᱜ ᱚᱱᱮ ᱠᱚ ᱢᱮᱱᱟ, ᱟᱯᱟᱱ ᱟᱹᱯᱤᱱ ᱴᱩᱠᱩᱡ ᱨᱮᱱᱟᱜ ᱫᱟᱠᱟ ᱡᱚᱢ ᱛᱮᱫᱚ ᱦᱟᱸᱜ ᱴᱷᱤᱠ ᱜᱮᱵᱤᱱ ᱧᱮᱯᱮᱞᱟ, ᱟᱨ ᱡᱚᱠᱷᱚᱱ ᱦᱟᱸᱜ ᱢᱤᱫᱴᱟᱝ ᱴᱩᱠᱩᱡ ᱨᱮᱱᱟᱜ ᱫᱟᱠᱟ ᱵᱤᱱ ᱡᱚᱢᱟ, ᱮᱱᱠᱷᱟᱱ ᱩᱱ ᱡᱚᱦᱚᱜ ᱫᱚ ᱟᱹᱰᱤ ᱞᱮᱠᱟᱱ ᱠᱟᱛᱷᱟ ᱧᱮᱞᱚᱜᱼᱟ᱾ ᱟᱫᱚ ᱮᱱᱛᱮ ᱨᱮᱦᱚᱸ ᱩᱱᱟᱹᱜ ᱫᱤᱱ ᱵᱤᱱ ᱥᱚᱝᱥᱟᱨ ᱟᱹᱜᱩ ᱟᱠᱟᱫᱼᱟ, ᱢᱮᱱᱠᱷᱟᱱ ᱩᱱᱟᱹᱜ ᱫᱤᱱ ᱥᱚᱝᱥᱟᱨ ᱯᱚᱨᱮ ᱛᱮᱦᱮᱧ ᱟᱪᱟᱱᱟᱠ ᱱᱩᱱᱟᱹᱜ ᱢᱟᱨᱟᱝ ᱜᱷᱚᱴᱚᱱᱟ ᱟᱹᱛᱩ ᱨᱮᱢᱟ ᱧᱮᱞᱮᱱ ᱜᱮᱭᱟ, ᱥᱟᱶᱛᱮ ᱱᱚᱝᱠᱟᱱ ᱟᱢᱟᱜ ᱞᱮᱠᱟᱱ ᱢᱮᱴᱟᱨ ᱠᱚ ᱪᱮ ᱟᱢᱟᱜ ᱞᱮᱠᱟᱱ ᱠᱷᱚᱵᱚᱨ ᱠᱚᱫᱚ, ᱠᱟᱛᱷᱟ ᱠᱚᱫᱚ ᱟᱹᱰᱤᱜᱟᱱ ᱫᱤᱥᱚᱢ ᱫᱩᱱᱤᱭᱟᱹ ᱨᱮ ᱯᱮᱨᱮᱡ ᱟᱠᱟᱱ ᱜᱮᱭᱟ, ᱢᱮᱱᱠᱷᱟᱱ ᱥᱳᱥᱟᱞ ᱢᱤᱰᱤᱭᱟ ᱛᱟᱞᱟ ᱨᱮᱫᱚ ᱱᱚᱝᱠᱟᱱᱟᱜ ᱵᱟᱝ ᱥᱟᱢᱟᱝ ᱟᱠᱟᱱᱟ᱾ ᱟᱨ ᱤᱧ ᱫᱚᱧ ᱢᱮᱱᱟ, ᱦᱤᱡᱩᱜ ᱠᱟᱱ ᱫᱤᱱ ᱨᱮᱦᱚᱸ ᱱᱚᱝᱠᱟᱱᱟᱜ ᱫᱩᱠ ᱥᱩᱠ ᱠᱚ ᱟᱞᱚ ᱥᱟᱢᱟᱝᱚᱜ ᱢᱟ, ᱡᱟᱦᱟᱸ ᱫᱚ ᱟᱵᱚ ᱟᱹᱛᱩ ᱟᱠᱷᱲᱟ ᱨᱮᱜᱮ ᱢᱟᱹᱡᱷᱤ ᱢᱚᱬᱮ ᱠᱚ ᱥᱟᱶ ᱨᱮᱜᱮ ᱯᱷᱟᱭᱥᱟᱞᱟᱜ ᱢᱟ, ᱜᱚᱴᱟᱜ ᱢᱟ᱾ ᱤᱧ ᱦᱚᱸ ᱚᱱᱟᱜᱤᱧ ᱟᱥᱟ ᱞᱮᱫ, ᱟᱫᱚ ᱵᱟᱭ ᱯᱷᱟᱭᱥᱟᱞᱟ ᱞᱮᱱᱠᱷᱟᱱ ᱫᱚᱧ ᱪᱤᱠᱟᱹᱭᱟ? ᱦᱳᱭ ᱛᱚ ᱫᱟᱹᱭ, ᱟᱫᱚ ᱪᱮᱫ ᱦᱚᱸ ᱵᱟᱝᱟ, ᱚᱱᱟ ᱫᱚ ᱵᱷᱩᱞ ᱵᱟᱹᱲᱤᱡ ᱡᱚᱛᱚ ᱦᱚᱲ ᱨᱮᱜᱮ ᱢᱮᱱᱟᱜ ᱟᱠᱟᱫ᱾ ᱛᱮᱦᱮᱧ ᱟᱢᱮᱢ ᱱᱚᱣᱟ ᱤᱫᱤ ᱠᱟᱛᱮ ᱜᱮ ᱟᱢᱟᱜ ᱥᱩᱥᱟᱹᱨᱚᱜ ᱠᱟᱱᱟ, ᱥᱚᱢᱟᱫᱷᱟᱱᱚᱜ ᱠᱟᱱᱟ, ᱟᱨ ᱱᱚᱣᱟ ᱨᱟᱹᱯᱩᱫ ᱟᱠᱟᱱ ᱥᱚᱝᱥᱟᱨ ᱡᱩᱫᱤ ᱡᱩᱲᱟᱹᱜ ᱠᱟᱱᱟ, ᱮᱱᱠᱷᱟᱱ ᱚᱱᱟ ᱦᱚᱸ ᱟᱹᱰᱤ ᱱᱟᱯᱟᱭ ᱜᱮᱭᱟ᱾ ᱥᱳᱥᱟᱞ ᱢᱤᱰᱤᱭᱟ ᱛᱟᱞᱟ ᱛᱮᱦᱚᱸ ᱡᱟ ᱦᱳᱠ ᱵᱩᱫᱷᱤ ᱫᱤᱥᱟᱹ ᱮᱢᱚᱜ ᱠᱟᱱ ᱜᱮᱭᱟ ᱠᱚ ᱡᱚᱛᱚ ᱜᱚᱢᱠᱮ ᱠᱚ, ᱵᱚᱭᱦᱟ ᱠᱚ᱾ ᱟᱫᱚ ᱮᱱᱛᱮ ᱨᱮᱦᱚᱸ ᱡᱩᱫᱤ ᱱᱚᱣᱟ ᱥᱳᱥᱟᱞ ᱢᱤᱰᱤᱭᱟ ᱛᱟᱞᱟ ᱛᱮᱦᱚᱸ ᱡᱩᱫᱤ ᱵᱟᱵᱚ ᱡᱩᱲᱟᱹᱣ ᱫᱟᱲᱮᱭᱟᱜᱼᱟ, ᱮᱱᱠᱷᱟᱱ ᱟᱵᱚ ᱢᱟᱹᱱᱢᱤ ᱡᱤᱵᱚᱱ ᱨᱮ ᱡᱟᱦᱟᱸ, ᱪᱮᱫ ᱠᱚ ᱢᱮᱱᱟ, ᱤᱱᱥᱟᱱᱤᱭᱟᱛ ᱚᱠᱟᱨᱮ ᱛᱟᱦᱮᱱᱟ ᱛᱟᱵᱚᱱ? ᱟᱫᱚ ᱚᱱᱟᱜᱮ ᱤᱧ ᱫᱚᱧ ᱢᱮᱱᱮᱫᱼᱟ, ᱩᱱᱤ ᱜᱚᱢᱠᱮ ᱵᱟᱭ ᱨᱚᱯᱚᱲ ᱨᱮᱦᱚᱸ, ᱩᱱᱤ ᱥᱟᱞᱟᱜ ᱨᱚᱯᱚᱲ ᱨᱮᱱᱟᱜ ᱢᱤᱫᱴᱟᱝ ᱟᱵᱚ ᱵᱚ ᱱᱮᱦᱚᱨᱮᱭᱟ ᱵᱚ, ᱟᱨ ᱟᱡ ᱦᱚᱸ ᱠᱤᱪᱷᱤ ᱨᱟᱹᱜᱤ ᱟᱠᱟᱱ ᱨᱮᱦᱚᱸ, ᱟᱢ ᱪᱮᱛᱟᱱ ᱨᱮ ᱨᱟᱹᱜᱤ ᱢᱮᱱᱟᱜ, ᱨᱚᱜᱫᱷᱟ ᱢᱮᱱᱟᱜ ᱟᱠᱟᱫ ᱨᱮᱦᱚᱸ, ᱜᱤᱫᱽᱨᱟᱹ ᱦᱤᱥᱟᱹᱵ ᱛᱮ ᱟᱡᱟᱜ ᱢᱤᱫᱴᱟᱝ ᱫᱟᱭᱟ ᱫᱩᱞᱟᱹᱲ ᱦᱚᱸ ᱢᱮᱱᱟᱜ ᱟᱠᱟᱫ ᱜᱮᱭᱟ᱾ ᱠᱤᱱᱛᱩ ᱥᱚᱫᱚᱨ ᱥᱟᱢᱟᱝ ᱛᱮ ᱵᱟᱝ ᱧᱮᱞᱚᱜᱚᱜ ᱨᱮᱦᱚᱸ ᱫᱟᱹᱭ, ᱛᱮᱦᱮᱧ ᱢᱟᱱᱮ ᱵᱷᱤᱛᱤᱨ ᱨᱮᱦᱚᱸ ᱚᱱᱛᱚᱨ ᱛᱮ ᱢᱤᱫᱴᱟᱝ ᱩᱭᱦᱟᱹᱨ ᱛᱟᱦᱮᱱᱟ, ᱢᱟᱱᱮ ᱢᱟᱹᱱᱢᱤ ᱵᱷᱤᱛᱤᱨ ᱨᱮᱱᱟᱜ, ᱢᱟᱱᱮ ᱚᱱᱛᱚᱨ ᱵᱷᱤᱛᱤᱨ ᱨᱮᱱᱟᱜ ᱩᱭᱦᱟᱹᱨ, ᱡᱟᱦᱟᱸ ᱫᱚ ᱵᱟᱝ ᱠᱚ ᱞᱟᱹᱭ ᱫᱟᱲᱮᱭᱟᱜᱼᱟ, ᱵᱟᱭ ᱥᱚᱫᱚᱨ ᱫᱟᱲᱮᱭᱟᱜᱼᱟ, ᱚᱱᱠᱟᱱᱟᱜ ᱩᱭᱦᱟᱹᱨ ᱦᱚᱸ ᱢᱮᱱᱟᱜ ᱟᱠᱟᱫᱼᱟ᱾ ᱡᱟᱦᱟᱸ ᱫᱚ ᱥᱟᱢᱟᱝ ᱨᱮ ᱢᱤᱫ ᱦᱚᱲ ᱧᱮᱞᱮᱭᱟ, ᱟᱢ ᱜᱮ ᱞᱟᱹᱭ ᱟᱠᱟᱫ ᱢᱮᱭᱟ, ᱟᱸᱡᱚᱢ ᱢᱮ ᱱᱟᱦᱟᱜ᱾ ᱟᱨ ᱢᱤᱫ ᱠᱟᱛᱷᱟ ᱟᱢ ᱜᱮ ᱦᱳᱭ ᱱᱟᱦᱟᱜ ᱤᱧ ᱟᱸᱡᱚᱢ ᱟᱠᱟᱫᱼᱟ ᱱᱟᱦᱟᱜ, ᱧᱮᱞ ᱠᱮᱜᱼᱟᱹᱧ ᱛᱟᱢ᱾ ᱦᱳᱭ, ᱦᱳᱭ᱾ ᱡᱮ ᱱᱚᱰᱮ ᱱᱚᱣᱟᱭ ᱢᱮᱱ ᱟᱠᱟᱫᱼᱟ, ᱱᱤᱛᱚᱜ ᱢᱟ ᱵᱚᱛᱚᱨ ᱵᱚᱞᱚᱭᱮᱱᱟ, ᱯᱟᱪᱮᱫ ᱮ ᱜᱩᱡᱤᱧᱟ, ᱮᱢ ᱜᱩᱡᱤᱧᱟ᱾ ᱵᱟᱝ ᱫᱟᱹᱭ, ᱧᱮᱞ ᱢᱮ, ᱚᱱᱟ ᱢᱟ ᱟᱹᱰᱤ ᱞᱮᱠᱟᱱ ᱠᱟᱛᱷᱟ ᱜᱮ, ᱚᱱᱟ ᱢᱟ ᱢᱤᱫᱴᱟᱝ ᱦᱤᱲᱤᱡ ᱛᱟᱦᱮᱱ ᱜᱮᱭᱟ᱾ ᱛᱮᱦᱮᱧ ᱟᱞᱟᱝ ᱡᱩᱫᱤ ᱞᱟᱝ ᱱᱮᱭᱟᱣ ᱨᱚᱯᱚᱲ ᱠᱚᱜᱼᱟ, ᱮᱱᱠᱷᱟᱱ ᱚᱱᱟ ᱟᱢ ᱦᱚᱸᱢ ᱢᱮᱱ ᱜᱮᱭᱟ, ᱯᱟᱪᱮᱫ ᱚᱠᱟᱨᱮ ᱪᱮᱫ ᱪᱤᱠᱟᱹᱧᱟ, ᱮᱥᱮᱫ ᱤᱧᱟᱹ, ᱪᱤᱠᱟᱹᱧᱟ᱾ ᱢᱮᱱᱠᱷᱟᱱ ᱤᱧ ᱫᱚ ᱱᱚᱣᱟ ᱜᱮ ᱯᱩᱥᱴᱟᱹᱣ ᱥᱟᱺᱦᱤᱡ ᱤᱧ ᱢᱮᱱᱟ, ᱟᱹᱵᱤᱱ ᱡᱩᱫᱤ ᱵᱤᱱ ᱯᱮᱲᱟᱜ ᱠᱟᱱᱟ, ᱮᱱᱠᱷᱟᱱ ᱚᱱᱟ ᱡᱟᱦᱟᱸ ᱦᱩᱭ ᱟᱠᱟᱱ, ᱜᱷᱚᱴᱟᱣ ᱟᱠᱟᱱ ᱟᱨ ᱜᱷᱚᱴᱚᱱ ᱯᱟᱨᱚᱢ ᱟᱠᱟᱱ, ᱚᱱᱟ ᱠᱚᱫᱚ ᱫᱮᱭᱟ ᱥᱟᱦᱟ ᱦᱩᱭᱩᱜᱼᱟ᱾ ᱟᱫᱚ ᱚᱱᱠᱟᱜᱮ ᱟᱹᱵᱤᱱ ᱡᱩᱫᱤ ᱟᱹᱵᱤᱱᱟᱜ ᱥᱚᱝᱥᱟᱨ ᱪᱮ ᱟᱹᱵᱤᱱᱟᱜ ᱥᱟᱹᱜᱟᱹᱭ ᱵᱤᱱ ᱡᱩᱲᱟᱹᱣ ᱨᱩᱣᱟᱹᱲᱮᱜᱼᱟ, ᱮᱱᱠᱷᱟᱱ ᱢᱟᱲᱟᱝᱟᱜ ᱫᱚ ᱟᱢ ᱦᱚᱸ ᱟᱞᱚᱢ ᱢᱮᱛᱟᱭᱟ, ᱟᱡ ᱦᱚᱸ ᱟᱞᱚᱭ ᱢᱮᱛᱟᱢ ᱢᱟ, ᱟᱨ ᱚᱞ ᱛᱚᱞ ᱟᱠᱟ ᱨᱮᱜᱮ ᱛᱟᱦᱮᱱ ᱢᱟ᱾ ᱟᱨ ᱡᱮᱢᱚᱱ ᱚᱱᱟ ᱯᱮᱲᱟ ᱨᱮᱱᱟᱜ ᱫᱚ ᱵᱚᱲᱦᱮ ᱟᱨ ᱡᱚᱵᱚᱨᱡᱚᱥᱛᱤ ᱠᱟᱛᱷᱟ ᱫᱚ ᱵᱟᱝ ᱠᱟᱱᱟ᱾ ᱛᱮᱦᱮᱧ ᱫᱚ ᱜᱟᱹᱦᱤᱨ ᱢᱚᱱᱮᱛᱮ ᱩᱭᱦᱟᱹᱨ ᱠᱟᱛᱮ ᱚᱱᱟ ᱠᱚᱫᱚ ᱫᱮᱭᱟ ᱥᱟᱦᱟ ᱠᱟᱛᱮ ᱜᱮ ᱛᱟᱦᱮᱸ ᱦᱩᱭᱩᱜ ᱛᱟᱵᱚᱱᱟ᱾ ᱟᱨ ᱵᱟᱠᱷᱟᱱ ᱢᱮᱱᱟᱢ ᱪᱚ ᱤᱧ, ᱟᱢ ᱦᱚᱸ ᱡᱩᱫᱤᱢ ᱩᱭᱦᱟᱹᱨᱟ ᱵᱟᱝ ᱤᱧ ᱚᱸᱰᱮ, ᱡᱟᱦᱟᱸ ᱞᱮᱠᱟ ᱠᱚ ᱢᱮᱱᱟ, ᱥᱩᱭ ᱞᱮᱠᱟ ᱵᱚᱞᱚ ᱠᱟᱛᱮ ᱯᱟᱞ ᱞᱮᱠᱟ ᱚᱰᱚᱠᱚᱜ ᱢᱮ, ᱚᱱᱮ ᱚᱱᱠᱟ ᱠᱟᱛᱷᱟ ᱢᱮᱱᱟᱜᱼᱟ᱾ ᱮᱱᱠᱷᱟᱱ ᱛᱮᱦᱮᱧ ᱟᱢ ᱦᱚᱸ ᱡᱩᱫᱤᱢ ᱢᱮᱱᱟ ᱵᱟᱝᱟ ᱤᱧ ᱥᱮᱱᱚᱜ ᱟᱹᱧ, ᱟᱢᱟᱜ ᱟᱭᱰᱤᱭᱟ ᱡᱩᱫᱤ ᱱᱚᱣᱟ ᱛᱟᱦᱮᱱᱟ ᱡᱮ ᱤᱧ ᱥᱮᱱᱚᱜ ᱟᱹᱧ ᱚᱸᱰᱮ ᱯᱮᱲᱟᱜ ᱟᱹᱧ ᱵᱟᱨᱥᱤᱧ ᱜᱟᱱ ᱟᱨ ᱡᱟᱦᱟᱱᱟᱜ ᱜᱷᱚᱴᱚᱱ ᱜᱷᱚᱴᱟᱣ ᱠᱟᱛᱮ ᱡᱩᱫᱤᱧ ᱩᱴᱷᱟᱹᱣ ᱦᱤᱡᱩᱜᱼᱟ, ᱮᱱᱠᱷᱟᱱ ᱴᱷᱤᱠ ᱜᱮᱭᱟ, ᱟᱢ ᱠᱟᱹᱢᱤᱭᱟᱢ ᱠᱚᱨᱟᱣᱟᱢ, ᱢᱮᱱᱠᱷᱟᱱ ᱫᱤᱥᱚᱢ ᱫᱩᱱᱤᱭᱟᱹ ᱟᱹᱰᱤ ᱢᱟᱨᱟᱝ ᱨᱮᱦᱚᱸ ᱟᱢ ᱞᱟᱹᱜᱤᱫ ᱠᱩᱪᱤᱛᱚᱜᱼᱟ ᱫᱷᱤᱱᱟᱹᱝ ᱵᱤᱫᱟᱹᱞ ᱛᱮ᱾ ᱦᱳᱭ᱾ ᱟᱨ ᱟᱡ ᱦᱚᱸᱭ ᱢᱮᱱᱟ ᱵᱟᱝᱟ, ᱵᱟᱹᱭ ᱵᱟᱹᱭ ᱛᱤᱧ ᱪᱮᱞᱦᱮᱭᱟ᱾ ᱟᱡ ᱢᱟ ᱚᱱᱮ ᱱᱟᱦᱟᱜ ᱯᱩᱭᱥᱟᱹ ᱠᱚ FD ᱟᱠᱟᱫ ᱢᱮᱭᱟ, ᱚᱱᱟ ᱠᱟᱜᱚᱡᱽ ᱢᱟ ᱟᱡ ᱮ ᱢᱮᱱᱮᱫᱼᱟ ᱤᱫᱤ ᱠᱟᱜ ᱟᱢ, ᱟᱨ ᱟᱢᱮᱢ ᱢᱮᱱᱮᱫᱼᱟ ᱵᱟᱹᱧ ᱤᱫᱤ ᱠᱟᱜᱼᱟ᱾ ᱦᱳᱭ ᱛᱚ ᱫᱟᱹᱭ, ᱚᱱᱠᱟ ᱦᱟᱸᱜ ᱢᱮᱱᱟᱜᱼᱟ᱾ ᱮᱱᱠᱷᱟᱱ ᱚᱱᱟ ᱫᱚ ᱤᱧ ᱫᱚ ᱵᱟᱹᱧ ᱢᱮᱱᱟ᱾ ᱮᱱᱠᱷᱟᱱ ᱟᱡ ᱦᱚᱸᱭ ᱢᱮᱱᱟ ᱦᱟᱯᱮ ᱩᱱᱤᱧ ᱟᱹᱜᱩᱭᱮᱭᱟ, ᱠᱟᱜᱚᱡᱽ ᱯᱚᱛᱚᱨ ᱡᱚᱛᱚᱧ ᱨᱮᱡ ᱫᱚᱦᱚᱭᱮᱭᱟ ᱟᱨ ᱡᱟᱦᱟᱸᱧ ᱪᱤᱠᱟᱹᱭᱟ᱾ ᱴᱷᱤᱠ ᱜᱮᱭᱟ, ᱢᱟᱹᱱᱢᱤ ᱡᱤᱵᱚᱱ ᱨᱮᱢᱟ ᱟᱵᱚ ᱱᱤᱛᱚᱜ ᱢᱮᱱᱟᱜ ᱟᱠᱟᱫ ᱵᱚᱱᱟ, ᱫᱷᱤᱱᱟᱹᱝ ᱵᱟᱹᱱᱩᱜ ᱟᱠᱟᱫ ᱵᱚᱱᱟ, ᱵᱟᱧᱪᱟᱜ ᱡᱟᱱᱟᱢ ᱟᱠᱟᱱᱟ ᱢᱟᱱᱮ ᱢᱤᱫ ᱫᱤᱱ ᱜᱩᱡᱩᱜ ᱦᱩᱭᱩᱜ ᱜᱮᱭᱟ᱾ ᱟᱫᱚ ᱢᱤᱫ ᱦᱚᱲ ᱜᱚᱡ ᱠᱟᱛᱮ ᱛᱤᱱᱟᱹᱜ ᱢᱟᱨᱟᱝ ᱯᱟᱯ ᱦᱩᱭᱩᱜᱼᱟ, ᱚᱱᱟ ᱫᱚ ᱫᱷᱚᱨᱢᱚ ᱜᱮ ᱵᱟᱲᱟᱭᱟ᱾ ᱟᱨ ᱯᱟᱯ ᱡᱚᱠᱷᱚᱱ ᱧᱩᱨ ᱟᱢᱟ, ᱩᱱ ᱡᱚᱦᱚᱜ ᱮᱱᱟᱢ ᱴᱷᱤᱠᱟᱹᱭᱟ ᱡᱮ ᱤᱧ ᱱᱚᱣᱟ ᱯᱟᱯ ᱨᱮᱱᱟᱜ ᱢᱤᱫᱴᱟᱝ ᱯᱨᱟᱭᱥᱪᱤᱛ ᱦᱩᱭᱩᱜ ᱠᱟᱱᱟ᱾ ᱡᱟᱦᱟᱱᱟᱜ ᱯᱷᱤᱞᱢ ᱠᱚᱨᱮ, ᱠᱟᱹᱦᱱᱤ ᱠᱚᱨᱮ, ᱟᱨ ᱵᱟᱠᱷᱟᱱ ᱰᱨᱟᱢᱟ ᱠᱚᱨᱮ, ᱚᱱᱟ ᱡᱚᱛᱚ ᱜᱮᱠᱚ ᱫᱚᱨᱥᱟᱣ ᱜᱮᱭᱟ, ᱡᱚᱛᱚ ᱜᱮᱠᱚ ᱫᱮᱠᱷᱟᱣᱟ᱾ ᱡᱮᱢᱚᱱ ᱚᱱᱟ ᱯᱟᱯ ᱨᱮᱱᱟᱜ ᱠᱩᱲᱟᱹᱭ ᱫᱚ ᱚᱱᱟ ᱠᱷᱮᱞᱳᱰ ᱢᱩᱪᱟᱹᱫ ᱚᱠᱛᱚ ᱜᱮ ᱫᱮᱠᱷᱟᱜᱼᱟ ᱟᱨ ᱧᱟᱢᱚᱜᱼᱟ ᱧᱟᱢ ᱦᱚᱸ᱾ ᱦᱳᱭ᱾ ᱟᱫᱚ ᱱᱚᱣᱟ ᱫᱚ ᱤᱧ ᱫᱩᱧ ᱢᱮᱱᱟ ᱴᱳᱴᱟᱞ ᱯᱩᱨᱟᱹ ᱱᱤᱠᱷᱞᱟᱥ᱾ ᱢᱟᱱᱮ ᱛᱮᱦᱮᱧᱮᱢ ᱱᱮᱭᱟᱣᱮᱱᱟ, ᱜᱟᱯᱟ ᱫᱚ ᱟᱢ ᱚᱱᱟ ᱡᱩᱫᱤᱢ ᱯᱮᱲᱟᱜ ᱠᱟᱱᱟ ᱟᱠᱷᱲᱟ ᱛᱟᱞᱟᱨᱮ, ᱮᱱᱠᱷᱟᱱ ᱚᱱᱟ ᱵᱟᱹᱭᱨᱤ ᱵᱤᱵᱟᱹᱫ ᱨᱚᱜᱽᱫᱷᱟ ᱢᱚᱱᱮ ᱫᱚ ᱪᱤᱠᱟᱹᱲ ᱦᱩᱭᱩᱜ ᱛᱟᱢᱟ᱾ ᱟᱨ ᱵᱟᱠᱷᱟᱱ ᱫᱚ ᱛᱮᱦᱮᱧ ᱫᱚ ᱢᱟᱹᱡᱷᱤ ᱢᱚᱬᱮ ᱦᱚᱲ ᱜᱮᱥᱮ ᱠᱚ ᱯᱮᱲᱟ ᱟᱠᱟᱫ ᱞᱟᱝᱟ, ᱜᱟᱯᱟ ᱚᱠᱟᱨᱮ ᱵᱟᱹᱧ ᱧᱟᱢ ᱢᱮᱭᱟ ᱮᱠᱞᱟ ᱨᱮ? ᱮᱱᱠᱷᱟᱱ ᱮᱠᱞᱟ ᱮᱠᱞᱟ ᱨᱮ ᱛᱤᱱᱟᱹᱜ ᱫᱤᱱᱮᱢ ᱵᱟᱧᱪᱟᱣᱟ? ᱮᱠᱞᱟ ᱨᱮ ᱡᱟᱦᱟᱱᱟᱜ ᱜᱷᱚᱴᱚᱱᱟᱢ ᱜᱷᱚᱴᱟᱣᱟ, ᱡᱟᱦᱟᱸᱭ ᱪᱮᱛᱟᱱ ᱨᱮ ᱱᱟᱦᱟᱪᱟᱨᱮᱢ ᱠᱟᱹᱢᱤᱭᱟ, ᱛᱤᱱᱟᱹᱜ ᱫᱤᱱᱮᱢ ᱵᱟᱧᱪᱟᱣᱟ? ᱟᱹᱛᱩ ᱦᱚᱲ ᱜᱮᱥᱮ ᱵᱟᱠᱷᱟᱱ ᱡᱟᱦᱟᱸ ᱞᱮᱠᱟ ᱠᱚ ᱢᱮᱱᱟ, ᱵᱟᱝᱟ ᱱᱩᱭ ᱡᱟᱦᱟᱱᱟᱜ ᱮ ᱜᱚᱲᱚ ᱟᱵᱚᱱ ᱠᱟᱱᱟ, ᱥᱟᱯᱳᱨᱴ ᱟᱵᱚᱱ ᱠᱟᱱᱟᱭ, ᱪᱚ ᱱᱩᱭ ᱫᱚ ᱵᱟᱵᱚ ᱢᱮᱛᱟᱭᱟ, ᱱᱩᱭ ᱦᱚᱸ ᱟᱞᱚᱢ ᱢᱮᱛᱟᱭ ᱥᱮ, ᱟᱞᱚ ᱠᱚ ᱢᱮᱛᱟᱭ ᱢᱟ ᱥᱮ, ᱢᱮᱱᱠᱷᱟᱱ ᱪᱟᱸᱫᱚ ᱵᱚᱸᱜᱟ ᱫᱚ ᱡᱚᱛᱚ ᱜᱷᱟᱹᱲᱤᱡ ᱠᱟᱱ ᱜᱮᱭᱟ᱾ ᱡᱚᱛᱚ ᱜᱮᱵᱚᱱ ᱢᱮᱱᱟ, "ᱮ ᱢᱟᱨᱟᱝ ᱵᱩᱨᱩ, ᱱᱚᱣᱟ ᱫᱚ ᱪᱮᱫ ᱮᱢ ᱪᱤᱠᱟ ᱠᱤᱫᱤᱧᱟ?" ᱚᱱᱟ ᱜᱮᱵᱚ ᱢᱮᱱᱟ᱾ ᱯᱟᱹᱯᱤ ᱦᱚᱸᱭ ᱢᱮᱱᱟ ᱟᱨ ᱫᱷᱚᱨᱢᱚ, ᱡᱟᱦᱟᱸᱭ ᱫᱷᱚᱨᱚᱢ ᱰᱟᱦᱟᱨ ᱛᱮ ᱪᱟᱞᱟᱜᱼᱟ, ᱩᱱᱤ ᱦᱚᱸᱭ ᱢᱮᱱ ᱜᱮᱭᱟ᱾ ᱠᱷᱟᱹᱞᱤ ᱚᱱᱟ ᱫᱚ ᱫᱮᱠᱷᱟᱣᱟ, ᱚᱱᱟ ᱧᱮᱞ ᱦᱚᱪᱚᱜ ᱜᱮ᱾ ᱟᱫᱚ ᱚᱱᱟ ᱫᱚ ᱵᱟᱝᱟ ᱫᱟᱹᱭ, ᱟᱢ ᱦᱚᱸ ᱢᱤᱫᱴᱟᱝ ᱩᱭᱦᱟᱹᱨ ᱫᱟᱲᱮᱭᱟᱜ ᱠᱟᱱ ᱜᱮᱭᱟᱢ ᱛᱟᱭᱚᱢ ᱢᱟᱲᱟᱝ, ᱟᱢ ᱦᱚᱸ ᱩᱱᱟᱹᱜ ᱵᱟᱢ ᱠᱚᱢᱡᱩᱨᱤᱭᱟ, ᱟᱢ ᱦᱚᱸ ᱢᱟᱹᱱᱢᱤ ᱠᱟᱱ ᱜᱮᱭᱟᱢ᱾ ᱵᱷᱩᱞ ᱵᱟᱹᱲᱤᱡ ᱢᱟ ᱚᱱᱮᱧ ᱢᱮᱱ ᱠᱮᱫ, ᱢᱟᱹᱱᱢᱤ ᱡᱤᱵᱚᱱ ᱨᱮ ᱡᱚᱛᱚ ᱦᱚᱲ ᱨᱮᱜᱮ ᱛᱟᱦᱮᱱᱟ᱾ ᱛᱮᱦᱮᱧ ᱟᱢ ᱪᱮᱛᱟᱱ ᱨᱮᱦᱚᱸ ᱪᱮ ᱵᱟᱵᱟ ᱪᱮᱛᱟᱱ ᱨᱮᱦᱚᱸ, ᱡᱚᱛᱚ ᱦᱚᱲ ᱵᱷᱤᱛᱤᱨ ᱨᱮᱜᱮ ᱛᱮᱦᱮᱧ ᱢᱟᱨᱟᱝ ᱯᱚᱫ ᱨᱮ ᱢᱮᱱᱟᱜ ᱟᱠᱟᱫᱮᱭᱟ ᱡᱮ ᱩᱱᱤᱭᱟᱜ ᱵᱷᱩᱞ ᱵᱟᱹᱲᱤᱡ ᱵᱟᱹᱱᱩᱜ ᱟᱠᱟᱫᱼᱟ, ᱚᱱᱠᱟᱱ ᱠᱟᱛᱷᱟ ᱫᱚ ᱵᱟᱝᱟ᱾ ᱡᱚᱛᱚ ᱦᱚᱲᱟᱜ ᱢᱚᱱᱮ ᱨᱮᱜᱮ ᱵᱷᱩᱞ ᱵᱟᱹᱲᱤᱡ ᱢᱮᱱᱟᱜ ᱟᱠᱟᱫ᱾ ᱛᱤᱱᱨᱮ ᱟᱢ ᱥᱚᱢᱟᱱ ᱚᱛ ᱨᱮᱢ ᱛᱚᱦᱚᱫᱚᱜᱼᱟ, ᱚᱱᱟ ᱦᱚᱸ ᱵᱟᱢ ᱴᱷᱤᱠᱟᱹ ᱠᱟᱜᱼᱟ᱾ ᱵᱮᱸᱜᱮᱫ ᱠᱟᱜ ᱟᱢ, ᱵᱮᱸᱜᱮᱫ ᱠᱟᱛᱮ ᱢᱟᱢ ᱧᱮᱧᱟᱢ ᱜᱮᱭᱟ, ᱢᱮᱱᱠᱷᱟᱱ ᱧᱮᱧᱟᱢ ᱢᱮᱫ, ᱵᱮᱸᱜᱮᱫ ᱢᱮᱫ ᱨᱮ ᱪᱮᱠᱟ ᱠᱟᱛᱮ ᱦᱚᱲ ᱠᱚ ᱪᱩᱵᱟᱹᱜᱚᱜ ᱠᱟᱱᱟ, ᱚᱱᱟ ᱫᱚ ᱵᱟᱵᱚ ᱴᱷᱤᱠᱟᱹ ᱜᱚᱫ ᱫᱟᱲᱮᱭᱟᱜᱼᱟ᱾ ᱟᱫᱚ ᱚᱱᱟᱛᱤᱧ ᱢᱮᱱᱟ, ᱟᱹᱵᱤᱱ ᱪᱮᱛᱟᱱ ᱨᱮ ᱡᱟᱦᱟᱸ ᱛᱤᱱᱟᱹᱜ ᱜᱮ ᱨᱮᱜᱟ ᱨᱟᱹᱜᱤ ᱢᱮᱱᱟᱜᱼᱟ, ᱟᱫᱚ ᱟᱹᱵᱤᱱ ᱜᱤᱫᱽᱨᱟᱹ ᱞᱟᱹᱜᱤᱫ ᱩᱭᱦᱟᱹᱨ ᱧᱚᱜ ᱵᱤᱱ᱾ ᱟᱹᱵᱤᱱ ᱢᱤᱫᱴᱟᱝ, ᱟᱹᱵᱤᱱ ᱵᱤᱱ ᱟᱯᱟᱫ ᱨᱮᱦᱚᱸ, ᱚᱱᱟ ᱫᱚ ᱵᱟᱹᱧ ᱢᱮᱱᱟ, ᱤᱧ ᱫᱚ ᱜᱮᱨᱮᱱᱴᱤ ᱫᱚ ᱵᱟᱹᱧ ᱢᱮᱱᱟ ᱡᱮ ᱵᱚᱲᱦᱮ ᱫᱚ ᱵᱟᱹᱧ ᱵᱚᱲᱦᱮᱭᱮᱫ ᱵᱤᱱᱟ ᱡᱮ ᱟᱹᱵᱤᱱ ᱧᱟᱯᱟᱢ ᱵᱤᱱ ᱜᱮ, ᱟᱹᱵᱤᱱᱟᱜ ᱤᱧᱟᱹᱜ ᱠᱟᱛᱷᱟ ᱫᱚᱦᱚᱭ ᱵᱤᱱ ᱜᱮ, ᱥᱟᱹᱜᱟᱹᱭ ᱡᱚᱲᱟᱣ ᱵᱤᱱ ᱜᱮ, ᱟᱨ ᱩᱱᱠᱤᱱ ᱜᱤᱫᱽᱨᱟᱹ ᱵᱟᱠᱷᱨᱟ ᱡᱟᱦᱟᱱᱟᱜ ᱜᱮ ᱠᱩᱨᱩᱢᱩᱴᱩᱭ ᱵᱤᱱ, ᱚᱱᱠᱟ ᱵᱚᱲᱦᱮ ᱫᱚ ᱵᱟᱝᱟ᱾ ᱟᱹᱵᱤᱱ, ᱟᱢ ᱦᱚᱸ ᱢᱮᱱ ᱢᱮ, ᱵᱟᱝ ᱜᱤᱫᱽᱨᱟᱹ ᱞᱟᱝ ᱩᱭᱦᱟᱹᱨ ᱠᱤᱱᱟ, ᱦᱟᱹᱱᱤ ᱦᱚᱸ ᱢᱮᱱᱟ ᱜᱤᱫᱽᱨᱟᱹ ᱞᱟᱝ ᱩᱭᱦᱟᱹᱨ ᱠᱤᱱᱟ, ᱟᱨ ᱡᱟᱦᱟᱸ ᱛᱤᱱᱟᱹᱜ ᱜᱮ ᱫᱩᱠ ᱥᱩᱠ ᱦᱟᱹᱴᱤᱧ ᱦᱟᱹᱯᱟᱹᱴᱤᱧ ᱮᱱᱟᱝ ᱜᱮ ᱫᱩᱠ ᱫᱚ ᱠᱚᱢᱚᱜᱼᱟ, ᱟᱨ ᱵᱟᱝᱠᱷᱟᱱ ᱫᱚ ᱫᱩᱠ ᱫᱚ ᱰᱷᱮᱨᱚᱜ ᱜᱮᱭᱟ᱾ ᱟᱫᱚ ᱫᱟᱹᱭ, ᱤᱧ ᱫᱚ ᱱᱚᱣᱟ ᱜᱮ ᱟᱡ ᱦᱚᱧ ᱱᱮᱦᱚᱨᱮᱭᱟ, ᱟᱡᱟᱜ ᱠᱟᱛᱷᱟ ᱦᱚᱸ ᱟᱸᱡᱚᱢᱮᱱ ᱜᱮᱭᱟ ᱟᱨ ᱟᱢᱟᱜ ᱠᱟᱛᱷᱟ ᱦᱚᱸ ᱟᱸᱡᱚᱢᱮᱱ ᱜᱮᱭᱟ᱾ ᱟᱫᱚ ᱫᱷᱚᱨᱚᱢ ᱟᱠᱷᱲᱟ ᱛᱟᱞᱟᱨᱮ ᱡᱩᱫᱤ ᱵᱚᱸᱜᱟ ᱵᱩᱨᱩ ᱥᱟᱹᱠᱷᱤ ᱥᱚᱵᱷᱟ ᱠᱟᱛᱮ ᱟᱵᱚ ᱵᱚ ᱜᱟᱯᱟᱞ ᱢᱟᱨᱟᱣᱟ, ᱮᱱᱠᱷᱟᱱ ᱵᱚᱸᱜᱟ ᱵᱩᱨᱩᱣᱟᱜ ᱫᱷᱮᱭᱟᱱ ᱠᱟᱛᱮ ᱟᱨ ᱩᱱᱠᱩ ᱩᱭᱦᱟᱹᱨ ᱠᱟᱛᱮ ᱜᱮ ᱡᱟᱦᱟᱱᱟᱜ ᱱᱤᱨᱚᱲ ᱢᱚᱱᱮ ᱠᱟᱛᱮ ᱡᱟᱦᱟᱱᱟᱜ ᱯᱷᱟᱭᱥᱟᱞᱟ ᱦᱟᱛᱟᱣ ᱦᱩᱭᱩᱜᱼᱟ᱾ ᱟᱨ ᱵᱟᱝᱠᱷᱟᱱ ᱪᱚ ᱤᱧ ᱫᱚ ᱥᱟᱢᱟᱝ ᱨᱮᱜᱮᱧ ᱯᱮᱲᱟᱜᱼᱟ ᱟᱨ ᱫᱟᱱᱟᱝ ᱨᱮᱫᱚ ᱨᱟᱹᱜᱤ ᱨᱟᱹᱜᱽᱫᱷᱟᱧ ᱫᱚᱦᱚ ᱠᱟᱜ ᱜᱮᱭᱟ᱾ ᱟᱨ ᱵᱟᱝᱠᱷᱟᱱ ᱟᱧᱪᱟᱨᱤᱧ ᱜᱷᱮᱴ ᱠᱟᱜᱼᱟ, ᱫᱷᱤᱱᱟᱹᱝ ᱚᱲᱟᱜ ᱨᱤᱧ ᱛᱟᱞᱟ ᱚᱲᱟᱜ ᱞᱮᱱᱠᱷᱟᱱ ᱚᱱᱟ ᱟᱧᱪᱟᱨ ᱨᱮᱱᱟᱜ ᱨᱟᱹᱜᱤ ᱨᱟᱹᱜᱽᱫᱷᱟᱧ ᱨᱟᱲᱟᱭᱟ᱾ ᱚᱱᱠᱟ ᱫᱚ ᱟᱡ ᱦᱚᱸ ᱵᱟᱹᱲᱤᱡᱚᱜ ᱜᱮᱭᱟ ᱟᱨ ᱟᱢ ᱦᱚᱸᱢ ᱵᱟᱹᱲᱤᱡᱚᱜ ᱜᱮᱭᱟ᱾ ᱟᱨ ᱤᱧ ᱫᱚ ᱱᱚᱣᱟ ᱜᱤᱧ ᱢᱮᱱᱟ, ᱟᱢ ᱡᱟᱦᱟᱸ ᱨᱮᱜᱮᱢ ᱛᱟᱦᱮᱱ, ᱜᱤᱫᱽᱨᱟᱹ ᱩᱭᱦᱟᱹᱨ ᱡᱩᱫᱤᱢ ᱛᱟᱦᱮᱱᱟ, ᱮᱱᱠᱷᱟᱱ ᱟᱢ ᱫᱚ ᱢᱤᱫ ᱡᱤᱵᱚᱱ, ᱢᱟᱱᱮ ᱢᱤᱫ ᱵᱮᱲᱟ ᱦᱚᱸ ᱞᱟᱡ ᱯᱮᱨᱮᱡ ᱡᱚᱢᱟᱜ ᱧᱩᱣᱟᱜ ᱟᱢ ᱴᱷᱮᱱ ᱛᱟᱦᱮᱱ ᱨᱮᱦᱚᱸ, ᱢᱮᱱᱠᱷᱟᱱ ᱟᱢ ᱫᱚ ᱚᱱᱟ ᱡᱚᱢᱟᱜ ᱧᱩᱣᱟᱜ ᱛᱮᱢ ᱱᱤᱫᱷᱟᱹᱱ ᱟᱠᱟᱱ ᱞᱮᱠᱟ ᱦᱚᱸᱢ ᱵᱩᱡᱷᱟᱹᱣᱟ᱾ ᱟᱨ ᱡᱟᱦᱟᱸ ᱛᱤᱱᱟᱹᱜ ᱩᱢᱩᱞ ᱨᱮᱢ ᱛᱟᱦᱮᱱ ᱨᱮᱦᱚᱸ, ᱢᱮᱱᱠᱷᱟᱱ ᱟᱢ ᱫᱚ ᱥᱤᱛᱩᱝ ᱵᱟᱡᱟᱣ ᱞᱮᱠᱟ ᱜᱮᱢ ᱵᱩᱡᱷᱟᱹᱣᱟ᱾ ᱟᱡ ᱦᱚᱸ ᱚᱱᱠᱟ ᱜᱮ ᱚᱠᱛᱚ ᱦᱤᱡᱩᱜᱼᱟ, ᱩᱱ ᱡᱚᱦᱚᱜ ᱮᱱᱟᱝ ᱮ ᱵᱩᱡᱷᱟᱹᱣᱟ᱾ ᱟᱫᱚ ᱚᱠᱛᱚ ᱫᱚ ᱪᱮᱫᱟᱜ ᱵᱚ ᱯᱚᱞᱚᱢ ᱦᱚᱪᱚᱣᱟᱜᱼᱟ? ᱟᱵᱚᱣᱟᱜ ᱩᱭᱦᱟᱹᱨ ᱢᱮᱱᱟᱜᱼᱟ, ᱟᱵᱚᱣᱟᱜ ᱵᱩᱡᱷᱟᱹᱣ ᱢᱮᱱᱟᱜᱼᱟ, ᱮᱱᱠᱷᱟᱱ ᱱᱚᱣᱟ ᱚᱠᱛᱚ ᱠᱚ ᱵᱟᱝ ᱯᱟᱨᱚᱢ ᱠᱟᱛᱮ, ᱵᱟᱝ ᱯᱚᱞᱚᱢ ᱦᱚᱪᱚ ᱠᱟᱛᱮ, ᱢᱟᱲᱟᱝ ᱨᱮᱜᱮ ᱵᱚ ᱪᱤᱨᱜᱟᱹᱞᱚᱜ ᱠᱷᱟᱱ, ᱢᱟᱲᱟᱝ ᱨᱮᱜᱮ ᱟᱹᱵᱤᱱᱟᱜ ᱥᱚᱝᱥᱟᱨ ᱵᱤᱱ ᱵᱮᱱᱟᱣ ᱵᱮᱨᱮᱫ ᱠᱷᱟᱱ ᱫᱚ, ᱮᱱᱠᱷᱟᱱ ᱟᱹᱰᱤ ᱜᱮ ᱱᱟᱯᱟᱭᱚᱜᱼᱟ᱾ ᱡᱟᱦᱟᱸ ᱫᱚ ᱜᱤᱫᱽᱨᱟᱹ ᱯᱤᱫᱽᱨᱟᱹ ᱞᱟᱹᱜᱤᱫ ᱟᱹᱵᱤᱱᱟᱜ ᱵᱷᱚᱵᱤᱥᱥᱚᱛ ᱢᱤᱫᱴᱟᱝ ᱫᱟᱨᱮ ᱩᱢᱩᱞ ᱞᱟᱹᱜᱤᱫ, ᱢᱤᱫᱴᱟᱝ ᱥᱚᱝᱥᱟᱨ ᱞᱟᱹᱜᱤᱫ ᱟᱹᱵᱤᱱᱟᱜ ᱢᱤᱫᱴᱟᱝ ᱠᱮᱴᱮᱡ ᱦᱚᱴᱚ ᱟᱹᱠᱤᱱᱟ ᱵᱤᱱ᱾ ᱟᱨ ᱵᱟᱠᱷᱟᱱ ᱡᱟᱦᱟᱸ ᱞᱮᱠᱟ ᱦᱟᱲᱟᱢ ᱵᱩᱰᱷᱤ ᱚᱠᱛᱚ ᱨᱮ ᱡᱟᱦᱟᱸ ᱠᱚ ᱜᱤᱫᱽᱨᱟᱹ ᱯᱤᱫᱽᱨᱟᱹ ᱡᱚᱝᱟ, ᱮᱱᱠᱷᱟᱱ ᱟᱠᱚ ᱠᱚ ᱦᱟᱲᱟᱢᱚᱜᱼᱟ, ᱜᱤᱫᱽᱨᱟᱹ ᱦᱚᱸ ᱵᱟᱹᱭ ᱵᱟᱹᱭ ᱛᱮᱠᱚ, ᱢᱟᱱᱮ ᱪᱮᱫ, ᱩᱱᱠᱩ ᱦᱚᱸ ᱠᱚᱢ ᱮᱡᱽ ᱜᱤᱫᱽᱨᱟᱹ, ᱮᱱᱠᱷᱟᱱ ᱦᱟᱲᱟᱢ ᱮᱱᱠᱷᱟᱱ ᱵᱟᱵᱟ ᱪᱮᱫ ᱞᱮᱠᱟ, ᱩᱱᱠᱩ ᱠᱟᱹᱢᱤ ᱠᱷᱟᱹᱴᱩᱣᱟᱹ ᱦᱩᱭᱩᱜ ᱜᱮᱭᱟ, ᱮᱱᱠᱷᱟᱱ ᱟᱡᱟᱜ ᱦᱚᱲᱢᱚ ᱵᱮᱱᱟᱜᱼᱟ ᱪᱮ ᱵᱩᱫᱷᱤ ᱫᱤᱥᱟᱹ ᱟᱡ ᱡᱟᱦᱟᱱᱟᱜ ᱮ ᱪᱮᱠᱟ ᱫᱟᱲᱮᱭᱟᱜᱼᱟ᱾ ᱟᱫᱚ ᱱᱤᱛ ᱦᱚᱸ ᱚᱠᱛᱚ ᱢᱮᱱᱟᱜ ᱟᱠᱟᱫ ᱜᱮᱭᱟ, ᱚᱠᱛᱚ ᱢᱮᱱᱟᱜ ᱨᱮᱜᱮ ᱪᱤᱨᱜᱟᱹᱞ ᱨᱮᱱᱟᱜ᱾ ᱮᱱᱠᱷᱟᱱ ᱟᱹᱵᱤᱱ ᱱᱤᱛ ᱨᱮ ᱡᱩᱫᱤ ᱵᱤᱱ ᱡᱟᱦᱟᱱᱟᱜ ᱵᱤᱱ ᱪᱤᱠᱟᱹᱭᱟ, ᱮᱱᱠᱷᱟᱱ ᱜᱤᱫᱽᱨᱟᱹ ᱦᱚᱸ ᱠᱤᱱ ᱩᱭᱦᱟᱹᱨ ᱵᱤᱱᱟ᱾ ᱟᱨ ᱜᱤᱫᱽᱨᱟᱹ ᱢᱟ ᱟᱹᱵᱤᱱ, ᱜᱤᱫᱽᱨᱟᱹ ᱦᱟᱜ ᱢᱚᱱᱮ ᱨᱮ ᱵᱟᱱᱟ ᱦᱚᱲ ᱟᱹᱵᱤᱱ ᱜᱮ ᱱᱟᱦᱟᱜ ᱵᱟᱹᱲᱤᱡ ᱢᱟᱠᱤᱱ ᱩᱭᱦᱟᱹᱨ ᱟᱠᱟᱫ ᱵᱤᱱ ᱜᱮᱭᱟ ᱡᱮ ᱤᱧ ᱵᱟᱵᱟ ᱟᱭᱳ ᱦᱚᱸ ᱵᱟᱹᱲᱤᱡ ᱜᱮᱭᱟ, ᱤᱧ ᱵᱟᱵᱟ ᱦᱚᱸᱭ ᱵᱟᱹᱲᱤᱡ ᱜᱮᱭᱟ᱾ ᱟᱹᱵᱤᱱᱟᱜ ᱵᱟᱹᱲᱤᱡ ᱠᱚ ᱩᱠᱩ ᱞᱟᱹᱜᱤᱫ ᱟᱨ ᱵᱟᱹᱲᱤᱡ ᱢᱟᱱᱮ ᱥᱩᱫᱷᱟᱹᱨ ᱞᱟᱹᱜᱤᱫ ᱱᱤᱛᱚᱜ ᱟᱹᱵᱤᱱ ᱧᱟᱯᱟᱢ ᱦᱩᱭᱩᱜ ᱜᱮ ᱛᱟᱹᱵᱤᱱᱟ ᱟᱨ ᱥᱟᱹᱜᱟᱹᱭ ᱡᱚᱲᱟᱣ ᱦᱩᱭᱩᱜ ᱜᱮ ᱛᱟᱹᱵᱤᱱᱟ᱾ ᱱᱚᱣᱟ ᱫᱚ ᱤᱧᱟᱹᱜ ᱱᱚᱣᱟ ᱫᱷᱚᱨᱚᱢ ᱡᱤᱭᱟᱹᱲ ᱥᱚᱨᱮᱥ ᱨᱮᱱᱟᱜ ᱢᱟᱨᱥᱟᱞ ᱰᱟᱦᱟᱨ ᱪᱮ ᱤᱧ ᱵᱷᱟᱜᱽᱢᱟᱛ ᱢᱩᱨᱢᱩ ᱥᱮᱫ ᱠᱷᱚᱱ ᱱᱮᱦᱚᱨ ᱤᱧᱟᱹᱜ ᱛᱟᱦᱮᱱᱟ᱾ ᱦᱳᱭ, ᱵᱮᱥ ᱠᱟᱛᱷᱟ ᱜᱮᱢ ᱢᱮᱱ ᱟᱠᱟᱫ, ᱵᱟᱝ ᱢᱮᱱᱛᱮ ᱫᱚ ᱵᱟᱝᱟ᱾ ᱟᱹᱰᱤ ᱟᱹᱰᱤ ᱥᱟᱨᱦᱟᱣ ᱤᱧ ᱯᱟᱥᱴᱟ ᱥᱮᱫ ᱠᱷᱚᱱ ᱱᱚᱣᱟ ᱠᱟᱛᱷᱟ ᱢᱮᱱ ᱞᱟᱹᱜᱤᱫ ᱛᱮ᱾ ᱡᱩᱫᱤ ᱱᱚᱣᱟ ᱡᱤᱱᱤᱥ ᱢᱟᱲᱟᱝ ᱨᱮ ᱵᱩᱡᱷᱟᱹᱣ ᱥᱩᱡᱷᱟᱹᱣ ᱮᱱᱟ, ᱮᱱᱠᱷᱟᱱ ᱦᱩᱱᱟᱹᱝ ᱛᱮᱦᱮᱧ ᱩᱱᱟᱹᱜ ᱡᱷᱟᱹᱞ ᱵᱟᱭ ᱥᱮᱴᱮᱨ ᱠᱚᱜᱼᱟ ᱟᱨ ᱵᱟᱭ ᱦᱮᱡ ᱠᱚᱜᱼᱟ ᱦᱩᱱᱟᱹᱝ᱾ ᱮᱱᱠᱷᱟᱱ ᱤᱧᱟᱹᱜ ᱩᱭᱦᱟᱹᱨ ᱵᱩᱡᱷᱟᱹᱣ ᱢᱟ, ᱤᱧ ᱢᱟ ᱵᱮᱥ ᱜᱤᱧ ᱢᱮᱱᱟ, ᱟᱫᱚ ᱟᱢ ᱥᱟᱶᱛᱮ ᱫᱤᱥᱚᱢ ᱫᱩᱱᱤᱭᱟᱹ ᱦᱚᱲ ᱡᱟᱦᱟᱸ ᱠᱚ ᱩᱭᱦᱟᱹᱨᱟ, ᱚᱱᱟ ᱜᱮ ᱱᱟᱦᱟᱜ ᱱᱟᱯᱟᱭ ᱩᱭᱦᱟᱹᱨ ᱫᱚ᱾ ᱡᱮ ᱤᱧ ᱦᱚᱸ ᱵᱟᱹᱧ ᱢᱮᱱᱮᱫᱼᱟ ᱤᱧ ᱫᱚ ᱟᱹᱰᱤ ᱢᱟᱨᱟᱝ ᱯᱚᱱᱰᱤᱛ ᱠᱟᱹᱱᱟᱹᱧ, ᱟᱨ ᱫᱤᱥᱚᱢ ᱫᱩᱱᱤᱭᱟᱹ ᱨᱮᱱ ᱜᱚᱢᱠᱮ ᱠᱚᱴᱷᱮᱱ ᱦᱚᱸ ᱪᱮ ᱢᱤᱥᱤ ᱠᱚᱴᱷᱮᱱ ᱪᱮ ᱵᱚᱭᱦᱟ ᱠᱚᱴᱷᱮᱱ ᱦᱚᱸ ᱤᱧ ᱫᱚ ᱱᱚᱣᱟ ᱫᱚ ᱵᱟᱹᱧ ᱢᱮᱱᱮᱫᱼᱟ ᱤᱧ ᱫᱚ ᱟᱹᱰᱤ ᱢᱟᱨᱟᱝ ᱯᱚᱱᱰᱤᱛ ᱠᱟᱹᱱᱟᱹᱧ, ᱡᱟᱦᱟᱸ ᱫᱚ ᱨᱟᱹᱯᱩᱫ ᱟᱠᱟᱱ ᱥᱚᱝᱥᱟᱨ ᱦᱚᱸᱧ ᱡᱩᱲᱟᱹᱣ ᱫᱟᱲᱮᱭᱟᱜᱼᱟ᱾ ᱟᱫᱚ ᱡᱟᱦᱟᱸ ᱥᱮᱫ ᱤᱧ ᱥᱮᱫ ᱠᱷᱚᱱ ᱡᱟᱦᱟᱸ ᱛᱤᱱᱟᱹᱜ ᱩᱭᱦᱟᱹᱨ ᱵᱩᱡᱷᱟᱹᱣ, ᱤᱱᱟᱹᱜ ᱜᱮ ᱱᱟᱦᱟᱜ ᱤᱧ ᱥᱟᱢᱟᱝ ᱮᱜᱼᱟ᱾ ᱟᱫᱚ ᱚᱱᱟ ᱦᱩᱭ ᱫᱟᱲᱮᱭᱟᱜᱼᱟ ᱡᱟᱦᱟᱸᱭ ᱨᱤᱥᱤᱵᱷᱟ, ᱡᱟᱦᱟᱸᱭ ᱚᱱᱛᱚᱨᱮ ᱫᱚᱦᱚ ᱫᱟᱲᱮᱭᱟᱜ ᱞᱮᱠᱟᱱᱟᱜ ᱠᱟᱛᱷᱟ ᱠᱟᱱᱟ, ᱮᱱᱠᱷᱟᱱ ᱩᱱᱤ ᱫᱚ ᱫᱚᱦᱚᱭᱟ᱾ ᱟᱨ ᱵᱟᱝᱠᱷᱟᱱ ᱡᱟᱦᱟᱸᱭ ᱢᱚᱱᱮᱭᱟ ᱤᱧᱟᱹᱜ ᱱᱚᱣᱟ ᱤᱧᱟᱹᱜ ᱠᱟᱛᱷᱟ ᱫᱚ ᱡᱟᱦᱟᱸ ᱫᱚ ᱚᱱᱟ ᱪᱚᱠᱟᱜ ᱞᱮᱠᱟ ᱡᱩᱫᱤ ᱠᱚ ᱢᱚᱱᱮᱭᱟ, ᱮᱱᱠᱷᱟᱱ ᱠᱚ ᱪᱟᱯᱟᱫ ᱜᱤᱰᱤ ᱠᱟᱜᱼᱟ᱾ ᱟᱨ ᱡᱩᱫᱤ ᱚᱱᱟ ᱵᱷᱤᱛᱤᱨ ᱨᱮᱱᱟᱜ ᱢᱤᱫᱴᱟᱝ ᱜᱟᱵᱮ ᱟᱨ ᱵᱟᱝᱠᱷᱟᱱ ᱥᱤᱵᱤᱞ ᱠᱚ ᱵᱩᱡᱷᱟᱹᱣᱟ, ᱮᱱᱠᱷᱟᱱ ᱩᱱᱠᱩ ᱫᱚ ᱚᱱᱛᱚᱨ ᱨᱮᱠᱚ ᱨᱮᱵᱮᱫ ᱫᱚᱦᱚᱭᱟ᱾ ᱟᱫᱚ ᱢᱟ, ᱤᱧᱟᱹᱜ ᱢᱮᱱ ᱢᱟ, ᱤᱧᱟᱹᱜ ᱱᱮᱦᱚᱨ ᱢᱟ ᱱᱚᱝᱠᱟ ᱜᱮ ᱛᱟᱦᱮᱱᱟ᱾ ᱟᱨ ᱩᱱᱤ ᱜᱚᱢᱠᱮ ᱠᱚᱴᱷᱮᱱ ᱦᱚᱸ ᱟᱢ ᱞᱮᱠᱟ ᱵᱟᱨᱟᱵᱟᱨᱤ ᱥᱚᱢᱟᱱ ᱩᱭᱦᱟᱹᱨ ᱟᱨ ᱱᱮᱦᱚᱨ ᱛᱟᱦᱮᱱᱟ᱾ ᱟᱹᱵᱤᱱᱟᱜ ᱡᱩᱫᱤ ᱥᱟᱹᱨᱤᱜᱮ ᱱᱚᱣᱟ ᱡᱚᱱᱚᱢ ᱨᱮ ᱟᱨ ᱱᱤᱛᱚᱜ ᱱᱚᱣᱟ ᱚᱵᱚᱥᱛᱷᱟ ᱨᱮ ᱡᱩᱲᱟᱹᱣ ᱨᱮᱱᱟᱜ ᱥᱟᱹᱨᱤᱜᱮ ᱢᱮᱱᱟᱜᱼᱟ, ᱮᱱᱠᱷᱟᱱ ᱢᱟᱨᱟᱝ ᱵᱩᱨᱩ ᱥᱟᱹᱠᱷᱤ ᱥᱚᱵᱷᱟ ᱠᱟᱛᱮ ᱟᱹᱵᱤᱱ ᱚᱱᱟ ᱠᱚ ᱫᱮᱭᱟ ᱥᱟᱦᱟ ᱠᱟᱛᱮ ᱟᱹᱵᱤᱱ ᱢᱤᱫᱚᱜ ᱵᱤᱱ, ᱟᱨ ᱢᱤᱫᱚᱜ ᱞᱟᱹᱠᱛᱤ ᱠᱟᱱᱟ ᱤᱧ ᱥᱮᱫ ᱠᱷᱚᱱ ᱫᱚ ᱫᱟᱹᱭ᱾ ᱦᱳᱭ᱾ ᱟᱫᱚ ᱫᱤᱱᱟᱹᱢ ᱦᱟᱸᱜ ᱢᱮᱱᱮᱫ ᱫᱚ, ᱤᱧ ᱦᱚᱸ ᱵᱟᱝ ᱤᱧ ᱢᱮᱱᱮᱫ ᱫᱚ᱾ ᱦᱚᱸ, ᱴᱷᱤᱠ ᱜᱮᱭᱟ᱾ ᱡᱩᱫᱤ ᱟᱢ ᱤᱧ ᱡᱩᱫᱤ ᱵᱚᱭᱦᱟ ᱞᱮᱠᱟᱢ ᱢᱚᱱᱮᱧ ᱠᱟᱱᱟ, ᱥᱟᱹᱨᱤᱜᱮ ᱤᱧᱟᱹᱜ ᱠᱟᱛᱷᱟ ᱢᱟ ᱯᱩᱭᱞᱩ ᱠᱷᱚᱱ ᱜᱮᱢ ᱠᱩᱥᱤᱭᱟᱠᱟᱣᱫᱟ, ᱮᱱᱛᱮ ᱨᱮᱦᱚᱸ ᱵᱟᱝ ᱧᱮᱯᱮᱞ ᱠᱟᱛᱮ, ᱵᱟᱝ ᱪᱤᱱᱦᱟᱹᱯ ᱠᱟᱛᱮ ᱡᱩᱫᱤ ᱥᱟᱹᱨᱤᱜᱮ ᱵᱚᱭᱦᱟ ᱢᱮᱱᱛᱮ ᱢᱚᱱᱮᱧ ᱠᱟᱱᱟ, ᱮᱱᱠᱷᱟᱱ ᱤᱧᱟᱹᱜ ᱠᱟᱛᱷᱟ ᱟᱸᱡᱚᱢ ᱢᱮ᱾ ᱟᱨ ᱟᱡ ᱦᱚᱸ ᱟᱸᱡᱚᱢ ᱦᱚᱪᱚ ᱨᱮᱱᱟᱜ ᱤᱧ ᱥᱮᱫ ᱠᱷᱚᱱ ᱡᱟᱦᱟᱸ ᱛᱤᱱᱟᱹᱜ ᱠᱩᱨᱩᱢᱩᱴᱩ ᱛᱟᱦᱮᱱᱟ, ᱤᱱᱟᱹᱜ ᱫᱚᱧ ᱠᱩᱨᱩᱢᱩᱴᱩᱭ ᱜᱮᱭᱟ᱾ ᱟᱨ ᱚᱱᱟ ᱡᱟᱦᱟᱸ ᱛᱤᱱᱟᱹᱜ ᱤᱧᱟᱹᱜ ᱠᱩᱨᱩᱢᱩᱴᱩ ᱠᱷᱚᱱ ᱵᱟᱹᱲᱛᱤ ᱦᱚᱸ ᱱᱟᱜ ᱵᱟᱝᱜᱤᱧ ᱫᱟᱲᱮᱭᱟᱜᱼᱟ᱾ ᱠᱷᱟᱹᱞᱤ ᱤᱧᱟᱹᱜ ᱨᱚᱲ ᱟᱲᱟᱝ ᱟᱨ ᱤᱧᱟᱹᱜ ᱱᱚᱣᱟ ᱩᱭᱦᱟᱹᱨ, ᱤᱱᱟᱹ ᱜᱮ ᱱᱟᱜ ᱤᱧ ᱥᱚᱫᱚᱨ ᱥᱟᱢᱟᱝ ᱫᱟᱲᱮᱭᱟᱜᱼᱟ᱾ ᱦᱳᱭ᱾ ᱟᱫᱚ ᱫᱟᱹᱭ ᱢᱟ, ᱤᱧ ᱦᱚᱸ ᱡᱚᱛᱚ ᱦᱚᱲ ᱟᱹᱛᱩ ᱨᱮᱱ, ᱫᱤᱥᱚᱢ ᱨᱮᱱ ᱢᱤᱥᱨᱟ ᱠᱚᱜᱮ ᱡᱚᱛᱚ ᱜᱮ ᱢᱤᱥᱨᱟ ᱞᱮᱠᱟᱧ ᱢᱚᱱᱮ ᱠᱚᱣᱟ᱾ ᱟᱨᱦᱚᱸ ᱛᱮᱦᱮᱧ ᱟᱢ ᱵᱮᱴᱟᱢ ᱦᱚᱦᱚ ᱠᱟᱫᱤᱧᱟ ᱢᱮᱱᱛᱮ ᱛᱮᱦᱮᱧ ᱢᱤᱫᱴᱟᱝ ᱢᱤᱥᱨᱟ ᱢᱚᱱᱮ ᱠᱟᱛᱮ ᱤᱧᱟᱹᱜ ᱚᱠᱛᱚ ᱚᱰᱚᱠ ᱠᱟᱛᱮ ᱟᱢᱤᱧ ᱯᱷᱳᱱ ᱟᱠᱟᱫ ᱢᱮᱭᱟ ᱢᱮᱱᱛᱮ, ᱟᱨ ᱤᱧ ᱠᱤᱪᱷᱤ ᱤᱧᱟᱹᱜ ᱩᱭᱦᱟᱹᱨ ᱫᱤᱥᱟᱹ ᱟᱢᱤᱧ ᱥᱚᱫᱚᱨ ᱟᱠᱟᱫ ᱢᱮᱭᱟ᱾ ᱟᱫᱚ ᱟᱢ ᱦᱚᱸ ᱡᱩᱫᱤ ᱢᱟ ᱤᱧ ᱡᱩᱫᱤ ᱵᱚᱭᱦᱟ ᱞᱮᱠᱟᱢ ᱢᱚᱱᱮᱧ ᱠᱟᱱᱟ, ᱵᱟᱝ ᱧᱮᱯᱮᱞ ᱠᱟᱛᱮ, ᱵᱟᱝ ᱪᱤᱱᱦᱟᱹᱯ ᱠᱟᱛᱮ, ᱮᱱᱠᱷᱟᱱ ᱱᱚᱣᱟ ᱜᱮ ᱟᱹᱰᱤ ᱢᱟᱨᱟᱝ ᱥᱟᱨᱦᱟᱣ ᱫᱚ, ᱤᱧᱟᱹᱜ ᱠᱟᱛᱷᱟ ᱡᱩᱫᱤᱢ ᱟᱸᱡᱚᱢ ᱠᱷᱟᱱ ᱫᱚ᱾ ᱟᱸᱡᱚᱢ ᱫᱚ ᱦᱩᱭᱩᱜ ᱜᱮᱭᱟ᱾ ᱛᱮᱦᱮᱧ ᱦᱩᱰᱤᱧ ᱜᱮ ᱨᱮᱦᱚᱸᱢ, ᱢᱟᱱᱮ, ᱡᱟᱦᱟᱸᱭ ᱜᱮ ᱡᱩᱫᱤ ᱵᱮᱥ ᱠᱟᱛᱷᱟᱭ ᱢᱮᱱᱟ, ᱮᱱᱠᱷᱟᱱ ᱚᱱᱟ ᱢᱟ ᱢᱤᱫ ᱫᱷᱟᱣ ᱫᱚ ᱟᱸᱡᱚᱢ ᱫᱚ ᱫᱚᱨᱠᱟᱨ ᱠᱟᱱ ᱜᱮᱭᱟ, ᱤᱧᱟᱹᱜ ᱢᱮᱱ ᱫᱚ᱾ ᱦᱳᱭ ᱫᱟᱹᱭ᱾ ᱦᱩᱰᱤᱧ ᱜᱮ ᱟᱨ ᱢᱟᱨᱟᱝ ᱜᱮ, ᱢᱤᱫ ᱫᱷᱟᱣ ᱫᱚ ᱪᱮᱫ, ᱵᱟᱨ ᱫᱷᱟᱣ, ᱵᱟᱨ ᱫᱷᱟᱣ ᱠᱷᱚᱱ ᱯᱮ ᱫᱷᱟᱣ ᱮᱢ ᱟᱸᱡᱚᱢᱟ᱾ ᱦᱳᱭ ᱫᱟᱹᱭ᱾ ᱴᱷᱤᱠ ᱜᱮᱭᱟ᱾ ᱦᱚᱸ ᱫᱟᱹᱭ, ᱢᱟ ᱡᱚᱦᱟᱨ ᱜᱮ᱾ ᱦᱳᱭ, ᱡᱚᱦᱟᱨ᱾